ᱢᱮᱱᱟ ᱠᱚ ᱥᱚᱨᱦᱟᱭ ᱵᱚᱸᱜᱟ ᱦᱟᱺᱰᱤ ᱫᱚᱠᱚ ᱧᱩ ᱧᱚᱜ ᱜᱮᱭᱟ᱾ ᱟᱫᱚ ᱤᱧ ᱦᱚᱸ ᱛᱟᱵᱚᱱᱤᱧ ᱧᱩ ᱧᱚᱜ ᱜᱮᱭᱟ᱾ ᱵᱟᱵᱟ, ᱟᱹᱰᱤ ᱨᱟᱹᱜᱤ᱾ ᱱᱚᱣᱟ ᱫᱷᱟᱣ ᱫᱚ ᱪᱮᱫ ᱞᱮᱠᱟ ᱰᱟᱹᱝᱨᱤ ᱠᱷᱩᱱᱴᱟᱹᱣ ᱠᱚ ᱥᱟᱨ ᱥᱟᱹᱜᱩᱱᱚᱜᱼᱟ ᱪᱮ ᱵᱟᱝᱟ? ᱰᱟᱹᱝᱨᱤ ᱠᱚᱵᱚ ᱠᱷᱩᱱᱴᱟᱹᱣ ᱠᱚᱣᱟ ᱪᱮ ᱵᱟᱝᱟ? ᱦᱳᱭ, ᱟᱹᱰᱤ ᱱᱟᱯᱟᱭ᱾ ᱦᱳᱭ, ᱠᱚᱲᱟ ᱠᱚ ᱚᱰᱚᱠᱚᱜ ᱢᱟ, ᱜᱟᱹᱭ ᱫᱟᱬᱟ ᱡᱚᱛᱚ ᱠᱚᱜᱮ, ᱟᱨ ᱡᱟᱜᱟᱱᱟ ᱠᱚ ᱫᱚᱦᱚ ᱠᱟᱜ ᱢᱟ᱾ ᱴᱷᱤᱠ ᱜᱮᱭᱟ ᱛᱚᱵᱮ᱾ ᱱᱟᱭᱚᱜᱚ ᱦᱟᱹᱛᱤ᱾ ᱟᱫᱚ ᱚᱠᱟ ᱦᱟᱺᱰᱤ ᱵᱤᱱ ᱧᱩ ᱠᱟᱛᱮᱫ ᱜᱟᱹᱭ ᱵᱚ ᱫᱟᱬᱟᱭᱟ, ᱚᱱᱟ ᱴᱷᱟᱹᱣᱠᱟᱹ ᱠᱟᱛᱷᱟ ᱱᱤᱛᱚᱜ ᱞᱟᱹᱭ ᱵᱤᱱ᱾ ᱱᱤᱛᱚᱜ ᱨᱮᱜᱤᱧ ᱞᱟᱹᱭ ᱴᱷᱤᱠᱟᱹᱜ ᱠᱟᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱟᱞᱮ ᱟᱹᱛᱩ ᱥᱚᱨᱦᱟᱭ ᱯᱚᱨᱚᱵᱽ ᱞᱮᱠᱟᱱ ᱫᱤᱱ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ 22 ᱛᱟᱹᱨᱤᱠᱷ ᱠᱟᱱᱟ, ᱢᱮᱱᱫᱚ ᱱᱟᱜ ᱵᱩᱫᱷᱵᱟᱨ ᱛᱟᱵᱚᱱ᱾ ᱟᱨ ᱴᱟᱭᱤᱢ ᱫᱚ ᱱᱟᱜ ᱥᱟᱰᱮ ᱱᱟ ᱯᱩᱨᱟᱹ ᱠᱷᱟᱹᱴᱤ 4ᱴᱟ ᱛᱟᱵᱚᱱ᱾ ᱟᱨ ᱱᱚᱜᱼᱚ ᱱᱚᱝᱠᱟᱱᱟᱜ ᱤᱧ ᱦᱚᱸ ᱥᱟᱡ ᱥᱟᱯᱲᱟᱣ ᱨᱮᱰᱤ ᱠᱟᱛᱮ ᱤᱧ ᱚᱰᱚᱠ ᱟᱠᱟᱱᱟ, ᱢᱮᱱᱫᱚ ᱱᱟᱜ ᱡᱟᱦᱟᱸ ᱨᱮ ᱥᱚᱨᱦᱟᱭ ᱜᱚᱰ ᱵᱚᱸᱜᱟ ᱦᱩᱭᱩᱜ ᱠᱟᱱᱟ ᱟᱞᱮ ᱟᱹᱛᱩ ᱨᱮᱱᱟᱜ᱾ ᱟᱫᱚ ᱚᱸᱰᱮ ᱱᱟᱜ ᱥᱮᱴᱮᱨᱚᱜ ᱪᱮᱛᱟᱱ ᱨᱮ ᱢᱤᱱᱟᱹᱧᱟ, ᱢᱮᱱ ᱞᱮᱠᱷᱟᱱ ᱫᱚ ᱱᱟᱜ ᱥᱮᱴᱮᱨ ᱩᱛᱟᱹᱨ ᱟᱠᱟᱱ ᱜᱤᱭᱟᱹᱧ ᱛᱟᱵᱚᱱ᱾ ᱥᱚᱲᱮ ᱡᱚᱢ ᱠᱚ ᱯᱩᱨᱟᱹᱯᱩᱨᱤ ᱠᱚ ᱮᱦᱚᱵ ᱩᱛᱟᱹᱨ ᱟᱠᱟᱜᱼᱟ᱾ ᱟᱨ ᱜᱚᱰ ᱵᱚᱸᱜᱟ ᱫᱚ ᱱᱟᱜ ᱟᱞᱮ ᱚᱲᱟᱜ ᱵᱟᱲᱜᱮ ᱵᱟᱹᱫᱽ ᱥᱮᱫ ᱨᱮᱜᱮ ᱱᱟᱜ ᱡᱟᱣ ᱥᱮᱨᱢᱟ ᱠᱷᱚᱱᱟᱜ ᱜᱮ ᱦᱩᱭᱩᱜᱼᱟ ᱛᱟᱵᱚᱱ ᱥᱚᱨᱦᱟᱭ ᱨᱮᱱᱟᱜ ᱫᱚ᱾ ᱟᱨ ᱥᱚᱨᱦᱟᱭ ᱜᱚᱰ ᱵᱚᱸᱜᱟ ᱢᱟ ᱱᱟᱜ ᱢᱮᱱᱫᱚ ᱡᱟᱦᱮᱨ ᱨᱮᱢᱟ ᱵᱟᱠᱚ ᱵᱚᱸᱜᱟᱭᱟ, ᱦᱟᱱᱟ ᱢᱟᱱᱮ ᱜᱚᱰᱟ ᱵᱟᱠᱷᱟᱱ ᱵᱟᱹᱫᱽ ᱥᱮᱫ ᱠᱚᱨᱮ ᱜᱮ ᱱᱟᱜ ᱠᱚ ᱵᱚᱸᱜᱟᱭᱟ᱾ ᱟᱫᱚ ᱟᱞᱮ ᱫᱚ ᱡᱟᱣ ᱥᱮᱨᱢᱟ ᱠᱷᱚᱱᱟᱜ ᱜᱮ ᱟᱞᱮ ᱵᱟᱲᱜᱮ ᱵᱟᱹᱫᱽ ᱥᱮᱫ ᱨᱮᱜᱮ ᱱᱟᱜ ᱥᱚᱨᱦᱟᱭ ᱜᱚᱰ ᱵᱚᱸᱜᱟ ᱫᱚ ᱱᱟᱜ ᱦᱩᱭᱩᱜᱼᱟ ᱛᱟᱵᱚᱱ᱾ ᱟᱨ ᱛᱮᱦᱮᱧ ᱫᱚ ᱱᱟᱜ ᱜᱚᱰ ᱵᱚᱸᱜᱟ, ᱜᱟᱯᱟ ᱫᱚ ᱱᱟᱜ ᱠᱚ ᱫᱟᱠᱟᱭᱟ, ᱢᱮᱭᱟᱝ ᱫᱚ ᱱᱟᱜ ᱠᱚ ᱟᱲᱟᱜ ᱠᱚᱣᱟ, ᱟᱨ ᱮᱸᱫᱽᱨᱟᱭ ᱫᱚ ᱱᱟᱜ ᱡᱟᱡᱽᱞᱮ᱾ ᱟᱫᱚ ᱛᱮᱦᱮᱧ ᱫᱚ ᱱᱟᱜ ᱯᱩᱭᱞᱩ ᱢᱟᱦᱟ ᱟᱞᱮ ᱟᱹᱛᱩ ᱥᱚᱨᱦᱟᱭ ᱢᱟᱦᱟ ᱫᱤᱱ ᱠᱟᱱᱟ ᱛᱟᱵᱚᱱ᱾ ᱟᱫᱚ ᱵᱷᱤᱰᱤᱭᱳ ᱱᱟᱜ ᱡᱚᱲᱟᱣ ᱛᱟᱦᱮᱱ ᱯᱮ, ᱛᱮᱦᱮᱧᱟᱜ ᱵᱷᱤᱰᱤᱭᱳ ᱤᱱᱴᱟᱨᱮᱥᱴᱤᱝ ᱫᱷᱟᱨᱟ ᱦᱩᱭᱩᱜᱼᱟ᱾ ᱟᱨ ᱱᱤᱛᱚᱜ ᱫᱚ ᱱᱟᱜ ᱥᱚᱲᱮ ᱡᱚᱢ ᱠᱚ ᱪᱟᱹᱞᱩ ᱟᱠᱟᱜᱼᱟ᱾ ᱵᱚᱸᱜᱟ ᱵᱩᱨᱩ ᱠᱚ ᱡᱟᱦᱟᱸ ᱛᱤᱱᱟᱹᱜ ᱛᱟᱦᱮᱸ ᱞᱮᱱᱟ, ᱚᱱᱟ ᱠᱚᱫᱚ ᱡᱚᱛᱚ ᱯᱩᱨᱟᱹ ᱪᱷᱤᱸᱰᱟᱹᱣ ᱩᱛᱟᱹᱨ ᱟᱠᱟᱱᱟ᱾ ᱠᱷᱟᱹᱞᱤ ᱱᱤᱛᱚᱜ ᱫᱚ ᱱᱟᱜ ᱥᱚᱲᱮ ᱠᱚ ᱡᱚᱢ ᱠᱟᱛᱮ ᱱᱟᱜ ᱱᱟᱭᱠᱮ ᱱᱟᱜ ᱞᱮ ᱵᱤᱫᱟᱹᱭᱮᱭᱟ᱾ ᱟᱨ ᱱᱚᱜᱼᱚ ᱱᱚᱝᱠᱟ ᱯᱩᱨᱟᱹᱯᱩᱨᱤ ᱥᱚᱲᱮ ᱡᱚᱢ ᱪᱷᱩᱴᱟᱹᱣ ᱩᱛᱟᱹᱨ ᱟᱠᱟᱱᱟ ᱠᱚ᱾ ᱟᱨᱮ, ᱱᱮᱛᱟᱨ ᱨᱮ ᱱᱚᱜᱼᱚ ᱱᱚᱝᱠᱟ ᱢᱮᱱᱟᱜᱼᱟ ᱠᱮᱱᱫᱨᱚ ᱥᱚᱨᱠᱟᱨ᱾ ᱵᱟᱨᱟ ᱛᱤ ᱛᱮ ᱡᱚᱦᱟᱨ ᱢᱮ, ᱢᱤᱫᱴᱟᱝ ᱛᱤ ᱛᱮᱫᱚ ᱵᱟᱭ ᱜᱟᱱᱚᱜᱼᱟ᱾ ᱵᱟᱝ, ᱟᱞᱚᱢ ᱡᱚᱦᱟᱨᱟ, ᱟᱞᱚᱢ ᱡᱚᱦᱟᱨᱟ᱾ ᱥᱚᱲᱮᱢ ᱡᱚᱢᱟ᱾ ᱟᱨ ᱱᱚᱣᱟ ᱫᱚ ᱥᱤᱢ ᱥᱟᱵ? ᱥᱤᱢ ᱥᱟᱵ ᱠᱚᱜᱮ᱾ ᱦᱮᱸ? ᱥᱤᱢ ᱥᱟᱵ ᱜᱮ, ᱦᱳᱭ᱾ ᱥᱤᱢ ᱥᱟᱵ, ᱚᱱᱟ ᱛᱮᱜᱮ ᱵᱟᱨ ᱯᱟᱛᱲᱟᱧ ᱧᱮᱞᱮᱜᱼᱟ᱾ ᱦᱳᱭ, ᱟᱨ ᱱᱚᱜᱼᱚᱭ ᱱᱚᱝᱠᱟ ᱪᱷᱩᱴᱟᱹᱣ ᱠᱟᱱᱟ ᱠᱚ ᱥᱚᱲᱮ ᱡᱚᱢ᱾ ᱢᱮᱱᱫᱚ ᱱᱚᱣᱟ ᱫᱚ ᱱᱟᱦᱟᱜ ᱥᱚᱨᱦᱟᱭ ᱥᱚᱲᱮ ᱠᱟᱱᱟ ᱱᱟᱦᱟᱜ ᱛᱟᱵᱚᱱ ᱱᱚᱣᱟ ᱫᱚ᱾ ᱟᱹᱰᱤ ᱰᱷᱮᱨ ᱢᱮᱱᱟᱜᱼᱟ᱾ ᱦᱮᱸ? ᱱᱚᱣᱟ ᱫᱚ ᱵᱟᱵᱚ ᱡᱚᱢ ᱪᱟᱵᱟ ᱫᱟᱲᱮᱭᱟᱜᱼᱟ ᱪᱮ? ᱟᱹᱰᱤ ᱰᱷᱮᱨ ᱩᱛᱟᱹᱨ ᱫᱚ᱾ ᱜᱟᱹᱭ ᱫᱟᱬᱟ ᱠᱷᱚᱱᱟᱜ ᱦᱮᱡ ᱠᱟᱛᱮ᱾ ᱟᱪᱪᱷᱟ᱾ ᱵᱟᱵᱟ, ᱱᱮᱛᱟᱨ ᱨᱮ ᱢᱮᱱᱟᱭ ᱯᱟᱨᱞᱮ᱾ ᱟᱨᱮ? ᱡᱚᱦᱟᱨ ᱫᱟ, ᱡᱚᱦᱟᱨ ᱫᱟ, ᱡᱚᱦᱟᱨ ᱫᱟ᱾ ᱟᱨ ᱯᱟᱨᱞᱮ ᱫᱟ ᱪᱮᱫ ᱞᱮᱠᱟ? ᱴᱷᱤᱠ ᱜᱮᱭᱟ ᱠᱷᱚᱵᱚᱨ ᱠᱚ? ᱴᱷᱤᱠ ᱜᱮᱭᱟ᱾ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱ ᱫᱚ ᱟᱢ ᱥᱟᱞᱟᱜ ᱦᱚᱸ᱾ ᱱᱟ, ᱱᱟ, ᱟᱢ ᱫᱚ ᱱᱚᱣᱟ ᱵᱚᱨᱟᱛ? ᱵᱟᱵᱟ, ᱚᱱᱟ ᱛᱮᱜᱮ ᱱᱚᱝᱠᱟ ᱫᱚ ᱛᱮᱦᱮᱧᱟᱜ ᱫᱤᱱ ᱫᱚ ᱯᱟᱣᱟᱨ ᱯᱞᱟᱥ ᱧᱚᱜ ᱠᱟᱱᱟ᱾ ᱟᱵᱚ ᱫᱚ ᱱᱚᱝᱠᱟ᱾ ᱯᱷᱩᱞ ᱯᱚᱨᱚᱵᱽ᱾ ᱯᱩᱨᱟᱹ ᱯᱷᱩᱞ ᱯᱚᱨᱚᱵᱽ᱾ ᱱᱚᱰᱮᱱᱟᱜ ᱫᱚ ᱟᱢᱜᱮᱢ ᱟᱫᱷᱟ ᱟᱠᱟᱫ ᱪᱮ? ᱤᱧ ᱜᱮ᱾ ᱦᱮᱸ? ᱱᱚᱣᱟ ᱫᱚ ᱱᱟᱜ ᱦᱟᱺᱰᱤ ᱠᱟᱱᱟ ᱛᱟᱵᱚᱱ᱾ ᱥᱚᱨᱦᱟᱭ ᱵᱚᱸᱜᱟ ᱦᱟᱺᱰᱤ ᱱᱟᱜ ᱱᱚᱣᱟ ᱫᱚ᱾ ᱵᱟᱵᱟ᱾ ᱱᱩᱭ ᱫᱚ ᱰᱷᱮᱨ ᱫᱷᱟᱨᱟ ᱮᱢᱟᱭ ᱯᱮ ᱱᱩᱭ ᱫᱚ᱾ ᱟᱢ, ᱩᱱᱤ ᱫᱚ ᱵᱟᱝ, ᱟᱢ, ᱟᱢ, ᱟᱢ᱾ ᱦᱮᱸ? ᱱᱚᱣᱟ ᱫᱚ ᱤᱧ ᱵᱟᱠᱷᱟᱨ ᱠᱟᱱᱟ? ᱮ ᱵᱟᱯ ᱨᱮ, ᱫᱟ ᱛᱚᱵᱮ, ᱫᱟ, ᱫᱟ, ᱫᱟ᱾ ᱧᱩ ᱩᱛᱟᱹᱨ ᱞᱟᱹᱜᱤᱫ᱾ ᱢᱟ ᱛᱟᱵᱚᱱ ᱱᱚᱜᱼᱚ ᱱᱚᱝᱠᱟ ᱦᱟᱺᱰᱤ ᱱᱟᱜ ᱮᱢᱟ ᱫᱤᱧᱟ ᱟᱨ ᱧᱩ ᱩᱛᱟᱹᱨ ᱜᱮ᱾ ᱧᱩ ᱩᱛᱟᱹᱨ ᱢᱮ᱾ ᱦᱮᱸ, ᱧᱩ ᱩᱛᱟᱹᱨ ᱢᱮ, ᱪᱮᱫ ᱦᱚᱸ ᱵᱟᱝ ᱠᱟᱱᱟ᱾ ᱡᱩᱴᱤ ᱧᱟᱢᱚᱜᱼᱟ? ᱡᱩᱴᱤ ᱧᱟᱢᱚᱜᱼᱟ? ᱦᱮᱸ? ᱧᱟᱢᱚᱜᱼᱟ᱾ ᱱᱚᱜᱼᱚᱭ ᱛᱟᱵᱚᱱ ᱦᱟᱺᱰᱤ ᱯᱮ ᱧᱮᱞᱮᱜᱼᱟ, ᱟᱨ ᱢᱮᱱᱟ ᱠᱚ ᱥᱚᱨᱦᱟᱭ ᱵᱚᱸᱜᱟ ᱦᱟᱺᱰᱤ ᱫᱚᱠᱚ ᱧᱩ ᱧᱚᱜ ᱜᱮᱭᱟ᱾ ᱟᱫᱚ ᱤᱧ ᱦᱚᱸ ᱛᱟᱵᱚᱱᱤᱧ ᱧᱩ ᱧᱚᱜ ᱜᱮᱭᱟ᱾ ᱵᱟᱵᱟ, ᱟᱹᱰᱤ ᱨᱟᱹᱜᱤ ᱜᱮᱭᱟ ᱪᱮ? ᱱᱚᱣᱟ ᱫᱚ, ᱱᱚᱣᱟ ᱧᱩ ᱛᱮᱜᱮ ᱧᱩ ᱩᱛᱟᱹᱨᱚᱜᱼᱟ ᱪᱮ? ᱵᱤᱰᱟᱹᱣ ᱞᱮᱢ ᱥᱮ᱾ ᱛᱷᱩᱢ ᱛᱟᱨ, ᱵᱚᱸᱜᱟ ᱧᱚᱜᱼᱟ ᱪᱮ ᱠᱚ? ᱵᱚᱸᱜᱟ ᱧᱚᱜᱼᱟ᱾ ᱦᱮᱸ? ᱞᱮᱸᱜᱟ ᱛᱤ ᱛᱮ ᱵᱚᱸᱜᱟᱭᱟ᱾ ᱦᱮᱸ, ᱡᱟᱦᱟᱸ ᱛᱤ ᱛᱮ᱾ ᱢᱟ ᱛᱟᱵᱚᱱ ᱱᱚᱜᱼᱚ ᱱᱚᱝᱠᱟᱱᱟᱜ ᱦᱟᱺᱰᱤ ᱧᱩᱭᱮᱜᱼᱟ᱾ ᱵᱟᱹᱧ ᱧᱩᱭᱟ ᱛᱟᱵᱚᱱ, ᱢᱚᱡᱟ ᱧᱚᱜ ᱜᱮ ᱛᱮᱭᱟᱨ ᱤᱧ ᱦᱟᱺᱰᱤ ᱠᱚᱫᱚ ᱵᱟᱹᱧ ᱧᱩᱭᱟ, ᱱᱤᱥᱟᱹ ᱡᱤᱱᱤᱥ ᱪᱮᱫ ᱦᱚᱸ ᱵᱟᱹᱧ ᱵᱮᱵᱚᱦᱟᱨᱟ᱾ ᱟᱫᱚ ᱚᱱᱮ ᱚᱱᱠᱟᱱᱟᱜ ᱵᱚᱸᱜᱟ ᱦᱟᱺᱰᱤ ᱠᱚ ᱱᱤᱛᱚᱜ ᱱᱩᱠᱩ ᱠᱚ ᱵᱟᱵᱟ ᱦᱚᱲ ᱠᱚ, ᱫᱟᱫᱟ ᱦᱚᱲ ᱠᱚᱠᱚ ᱪᱷᱩᱴᱟᱹᱣ ᱠᱟᱱᱟ᱾ ᱟᱨ ᱱᱮᱛᱟᱨ ᱱᱟᱦᱟᱜ ᱵᱟᱵᱟ ᱢᱮᱱᱟᱭᱟ, ᱦᱮᱸ ᱵᱟ? ᱟᱨ ᱡᱩᱴᱤᱡ ᱠᱚ, ᱥᱤᱢ ᱥᱟᱵ ᱠᱚ? ᱦᱳᱭ, ᱱᱚᱣᱟ ᱡᱩᱴᱤᱡ ᱡᱩᱴᱟ ᱠᱚ᱾ ᱦᱮᱸ? ᱡᱩᱴᱤᱡ ᱫᱚ ᱵᱟᱝ, ᱢᱤᱫ ᱫᱷᱟᱣ ᱵᱷᱟᱜᱽ ᱜᱮ ᱟᱹᱣᱨᱤᱧ ᱪᱟᱵᱟᱭᱟ᱾ ᱢᱤᱫ ᱫᱷᱟᱣ ᱵᱷᱟᱜᱽ ᱜᱮ ᱟᱹᱣᱨᱤᱢ ᱪᱟᱵᱟᱭᱟ? ᱟᱹᱣᱨᱤᱧ ᱪᱟᱵᱟᱭᱟ᱾ ᱟᱫᱚ ᱱᱚᱣᱟ ᱛᱮᱜᱮᱢ ᱵᱤᱱᱟ? ᱦᱚᱸ, ᱱᱚᱣᱟ ᱛᱮᱜᱮ᱾ ᱟᱪᱪᱷᱟ᱾ ᱟᱨ ᱡᱩᱴᱤᱡ ᱠᱚᱫᱚ ᱵᱟᱝ ᱮᱱᱠᱷᱟᱱ? ᱵᱟᱝ᱾ ᱟᱪᱪᱷᱟ, ᱴᱷᱤᱠ ᱜᱮᱭᱟ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹ ᱥᱚᱨᱦᱟᱭ ᱥᱚᱲᱮ ᱤᱧ ᱦᱚᱸᱠᱚ ᱥᱩᱨ ᱩᱛᱟᱹᱨᱟᱜ ᱫᱤᱧᱟ, ᱟᱨ ᱵᱟᱵᱟ ᱥᱩᱨ ᱨᱮᱜᱤᱧ ᱡᱚᱢᱮᱜᱼᱟ ᱱᱟᱦᱟᱜ ᱥᱚᱨᱦᱟᱭ ᱥᱚᱲᱮ ᱫᱚ᱾ ᱟᱨ ᱱᱮᱛᱟᱨ ᱢᱮᱱᱟᱜᱼᱟ ᱫᱟᱫᱟ ᱦᱚᱸ᱾ ᱪᱮᱫ ᱞᱮᱠᱟ ᱫᱟᱫᱟ? ᱱᱚᱜᱼᱚ ᱱᱚᱝᱠᱟ ᱯᱩᱨᱟᱹ ᱟᱹᱰᱤ ᱞᱟᱥᱴ ᱴᱟᱭᱤᱢ ᱨᱮᱢ ᱦᱤᱡᱩᱜ ᱠᱟᱱᱟ ᱟᱢ ᱦᱚᱸ, ᱤᱧ ᱥᱟᱶ ᱛᱮᱜᱮ᱾ ᱴᱟᱭᱤᱢ ᱫᱷᱟᱨᱟ ᱠᱟᱹᱢᱤ ᱨᱮ ᱢᱮᱱᱟᱜᱼᱟ, ᱚᱲᱟᱜ ᱨᱮ ᱮᱠᱞᱟ ᱫᱷᱟᱨᱟ ᱜᱮ᱾ ᱟᱪᱪᱷᱟ, ᱟᱪᱪᱷᱟ᱾ ᱟᱫᱚ ᱱᱚᱜᱼᱚ ᱱᱚᱝᱠᱟ ᱥᱚᱲᱮ ᱛᱟᱵᱚᱱ ᱡᱚᱢ ᱦᱩᱭᱩᱜ ᱠᱟᱱᱟ, ᱟᱹᱰᱤ ᱰᱷᱮᱨ ᱠᱚ ᱮᱢᱟᱫᱤᱧᱟ᱾ ᱟᱨ ᱱᱚᱣᱟ ᱡᱚᱢ ᱪᱟᱵᱟ ᱠᱟᱛᱮ ᱟᱨᱦᱚᱸ ᱥᱤᱢ ᱥᱟᱵ ᱱᱟᱦᱟᱜ ᱵᱟᱹᱠᱤ ᱢᱮᱱᱟᱜ ᱜᱮᱭᱟ ᱛᱟᱵᱚᱱ᱾ ᱢᱟᱱᱮ ᱧᱤᱫᱟᱹ ᱫᱚ ᱫᱟᱠᱟ ᱡᱚᱢ ᱫᱚ ᱵᱟᱭ ᱯᱟᱲᱟᱜᱼᱟ ᱚᱱᱠᱟᱧ ᱵᱩᱡᱷᱟᱹᱣᱮᱫᱼᱟ᱾ ᱟᱢ ᱫᱚ ᱡᱚᱢ ᱴᱷᱤᱠ ᱮᱱᱟᱢ? ᱦᱮᱸ, ᱡᱚᱢ ᱡᱩᱴᱤᱡ ᱢᱮᱱᱟᱜ ᱜᱮᱛᱚ? ᱦᱚᱸ, ᱤᱱᱟᱹᱜ ᱜᱮ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱢᱟᱲᱟᱝ ᱦᱟᱛᱟᱲᱚᱜ ᱢᱮ ᱟᱢ ᱫᱚ᱾ ᱤᱧ ᱯᱟᱨᱤᱧ ᱪᱷᱩᱴᱟᱹᱣ ᱞᱮᱱ ᱜᱮ᱾ ᱦᱮᱸ? ᱟᱨ ᱛᱟᱵᱚᱱ ᱥᱚᱲᱮ ᱫᱟᱠᱟ ᱠᱚ ᱯᱩᱨᱟᱹᱯᱩᱨᱤ ᱡᱚᱢ ᱵᱟᱲᱟ ᱦᱩᱭ ᱩᱛᱟᱹᱨ ᱮᱱᱟ᱾ ᱟᱨ ᱱᱤᱛᱚᱜ ᱫᱚ ᱦᱟᱸᱜ ᱤᱧ ᱥᱩᱨ ᱨᱮ ᱢᱮᱱᱟᱭᱟ ᱱᱟᱭᱠᱮ ᱵᱟᱵᱟ᱾ ᱟᱨ ᱱᱟᱭᱠᱮ ᱵᱟᱵᱟ ᱦᱚᱸ ᱱᱟᱜ ᱱᱤᱛᱚᱜ ᱫᱚ ᱱᱟᱜ ᱞᱮ ᱤᱫᱤ ᱥᱮᱴᱮᱨ ᱦᱚᱴᱚ ᱠᱟᱭᱟ ᱛᱟᱵᱚᱱ, ᱜᱚᱴ ᱠᱚ ᱱᱟᱜ ᱞᱮᱵᱮᱫ ᱵᱟᱲᱟ ᱦᱩᱭ ᱠᱟᱛᱮᱫ᱾ ᱟᱫᱚ ᱱᱟᱭᱠᱮ ᱵᱟᱵᱟ ᱜᱮ ᱛᱮᱦᱮᱧᱟᱜ ᱵᱚᱸᱜᱟ ᱵᱩᱨᱩ, ᱥᱚᱨᱦᱟᱭ ᱯᱩᱭᱞᱩ ᱢᱟᱦᱟ ᱫᱤᱱ ᱨᱮ ᱱᱟᱜ ᱪᱮᱫ ᱞᱮᱠᱟ ᱵᱚᱸᱜᱟ ᱵᱩᱨᱩ ᱠᱚ ᱦᱩᱭᱱᱟ, ᱟᱡᱟᱜ ᱢᱚᱪᱟ ᱛᱮᱜᱮ ᱢᱤᱫ ᱵᱟᱨ ᱯᱚᱫ ᱠᱟᱛᱷᱟ ᱵᱚ ᱠᱩᱞᱤ ᱧᱚᱜᱮᱭᱟ, ᱞᱟᱹᱭ ᱥᱚᱫᱚᱨ ᱢᱮᱱᱟᱜᱼᱟ᱾ ᱢᱟ ᱛᱚᱵᱮ ᱱᱟᱭᱠᱮ ᱵᱟᱵᱟ, ᱯᱩᱭᱞᱩ ᱨᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾ ᱥᱟᱹᱜᱩᱱ ᱡᱚᱦᱟᱨ᱾ ᱟᱨ ᱞᱟᱹᱭ ᱧᱚᱜ ᱢᱮ, ᱛᱮᱦᱮᱧᱟᱜ ᱵᱚᱸᱜᱟ ᱵᱩᱨᱩ ᱠᱚᱜᱮ ᱪᱮᱫ ᱞᱮᱠᱟ ᱦᱩᱭᱱᱟ? ᱵᱚᱸᱜᱟ ᱵᱩᱨᱩ ᱠᱚᱫᱚ ᱟᱹᱰᱤ ᱱᱟᱯᱟᱭ ᱛᱮᱜᱮ ᱛᱚᱨᱟᱣᱮᱱᱟ ᱟᱨ ᱟᱹᱰᱤ ᱱᱟᱯᱟᱭ ᱛᱮᱜᱮ ᱦᱩᱭᱮᱱᱟ᱾ ᱟᱪᱪᱷᱟ᱾ ᱦᱮᱸ᱾ ᱟᱨ ᱱᱚᱣᱟ ᱫᱷᱟᱣ ᱫᱚ ᱪᱮᱫ ᱞᱮᱠᱟ ᱰᱟᱹᱝᱨᱤ ᱠᱷᱩᱱᱴᱟᱹᱣ ᱠᱚ ᱥᱟᱨ ᱥᱟᱹᱜᱩᱱᱚᱜᱼᱟ ᱪᱮ ᱵᱟᱝ? ᱟᱫᱚ ᱰᱟᱹᱝᱨᱤ ᱠᱚᱵᱚ ᱠᱷᱩᱱᱴᱟᱹᱣ ᱠᱚᱣᱟ ᱪᱮ ᱵᱟᱝᱟ? ᱦᱳᱭ, ᱟᱹᱰᱤ ᱱᱟᱯᱟᱭ ᱠᱟᱛᱷᱟ᱾ ᱰᱟᱹᱝᱨᱤ ᱫᱚᱵᱚᱱ ᱠᱷᱩᱱᱴᱟᱹᱣ ᱠᱚᱣᱟ ᱪᱮ ᱱᱟᱦᱟᱜ ᱵᱟᱵᱚᱱ ᱠᱷᱩᱱᱴᱟᱹᱣ ᱠᱚᱣᱟ, ᱟᱫᱚ ᱚᱱᱟ ᱫᱚ ᱪᱟᱸᱫᱚ ᱵᱚᱸᱜᱟ ᱦᱟᱸᱜ ᱥᱤᱨᱡᱚᱱ ᱟᱨ ᱞᱤᱠᱷᱚᱱ ᱟᱨ ᱜᱚᱲᱦᱚᱱ ᱛᱟᱭ ᱚᱠᱟ ᱞᱮᱠᱟ ᱱᱟᱦᱟᱜ, ᱜᱟᱯᱟ ᱥᱟᱨ ᱥᱟᱹᱜᱩᱱ ᱨᱮ ᱪᱮᱫ ᱮ ᱢᱮᱱᱮᱫᱼᱟ ᱱᱟᱦᱟᱜ? ᱵᱟᱰᱟᱭᱚᱜᱼᱟ ᱜᱟᱯᱟ ᱩᱛᱟᱹᱨ᱾ ᱵᱟᱰᱟᱭᱚᱜᱼᱟ ᱱᱟᱦᱟᱜ᱾ ᱛᱟᱯᱚᱨᱮ ᱱᱟᱦᱟᱜ ᱤᱧ ᱮᱨᱟᱹᱧ ᱟᱨᱤᱧ ᱞᱟᱹᱭ ᱟᱠᱚᱣᱟ ᱢᱚᱬᱮ ᱦᱚᱲ ᱠᱚ ᱠᱷᱩᱱᱴᱟᱹᱣᱟ ᱪᱮ ᱠᱚ ᱵᱟᱠᱚ ᱠᱷᱩᱱᱴᱟᱹᱜᱼᱟ᱾ ᱟᱪᱪᱷᱟ, ᱟᱪᱪᱷᱟ, ᱚᱱᱟ ᱫᱚ ᱱᱟᱦᱟᱜ ᱜᱟᱯᱟ ᱧᱮᱞ ᱠᱟᱛᱮᱫ ᱜᱮ ᱱᱟᱦᱟᱜ ᱵᱟᱰᱟᱭᱚᱜᱼᱟ᱾ ᱦᱳᱭ᱾ ᱡᱩᱫᱤ ᱱᱟᱦᱟᱜ ᱪᱟᱸᱫᱚ ᱵᱚᱸᱜᱟᱭ ᱢᱟᱱᱟᱭᱮᱫ ᱜᱮᱭᱟ, ᱦᱚᱸ᱾ ᱮᱱᱠᱷᱟᱱ ᱫᱚ ᱱᱟᱦᱟᱜ ᱚᱱᱟ ᱫᱚ ᱥᱟᱠᱣᱟ ᱛᱮᱵᱚᱱ ᱯᱟᱨᱚᱢᱚᱜᱼᱟ, ᱟᱨ ᱡᱩᱫᱤ ᱟᱲᱟᱜᱮᱫ ᱜᱮᱭᱟ ᱦᱚᱲ ᱠᱚ, ᱮᱱᱠᱷᱟᱱ ᱫᱚ ᱱᱟᱦᱟᱜ ᱵᱚᱱ ᱛᱚᱲᱮ ᱥᱩᱛᱟᱹᱢ ᱠᱚᱣᱟ ᱱᱟᱦᱟᱜ᱾ ᱛᱚᱲᱮ ᱥᱩᱛᱟᱹᱢ, ᱟᱪᱪᱷᱟ᱾ ᱟᱪᱪᱷᱟ, ᱴᱷᱤᱠ ᱜᱮᱭᱟ, ᱢᱟ ᱱᱟᱭᱠᱮ ᱵᱟᱵᱟ, ᱟᱢ ᱢᱟᱧ ᱠᱩᱞᱤ ᱠᱮᱫ ᱢᱮᱜᱮᱭᱟ, ᱟᱨ ᱟᱹᱰᱤ ᱫᱤᱱ ᱠᱷᱚᱱᱟᱜ ᱤᱧᱟᱹᱜ ᱵᱷᱤᱰᱤᱭᱳ ᱨᱮᱦᱚᱸ ᱫᱤᱱ ᱫᱷᱟᱨᱟ ᱜᱤᱧ ᱫᱮᱠᱷᱟᱣ ᱟᱠᱟᱫ ᱢᱮᱭᱟ ᱱᱚᱝᱠᱟ ᱵᱚᱸᱜᱟ ᱵᱩᱨᱩ ᱡᱚᱠᱷᱟᱜ ᱜᱮ᱾ ᱟᱫᱚ ᱱᱟᱭᱠᱮ ᱵᱟᱵᱟ ᱢᱮᱱᱛᱮ ᱜᱮ ᱱᱟᱦᱟᱜ ᱠᱚ ᱵᱟᱲᱟᱭᱟ, ᱢᱮᱱᱫᱚ ᱠᱟᱫᱚᱬᱮ ᱟᱹᱛᱩ ᱱᱟᱭᱠᱮ ᱵᱟᱵᱟ ᱢᱮᱱᱛᱮ ᱜᱮ ᱠᱚ ᱵᱟᱲᱟᱭᱟ᱾ ᱟᱫᱚ ᱟᱢᱟᱜ ᱩᱯᱨᱩᱢ ᱜᱮ ᱠᱟᱹᱴᱤᱡ ᱞᱟᱹᱭ ᱧᱚᱜ ᱠᱟᱜ ᱢᱮ᱾ ᱱᱟᱭᱠᱮ ᱵᱟᱵᱟ ᱢᱟ ᱱᱟᱭᱠᱮ ᱵᱟᱵᱟ ᱠᱟᱱ ᱜᱮᱭᱟᱢ, ᱛᱚ ᱟᱢᱟᱜ ᱩᱯᱨᱩᱢ ᱜᱮ ᱠᱤᱪᱷᱩ ᱞᱟᱹᱭ ᱧᱚᱜ ᱠᱟᱜ ᱢᱮ᱾ ᱤᱧᱟᱹᱜ ᱩᱯᱨᱩᱢ ᱫᱚ ᱚᱱᱠᱟ ᱫᱚ ᱟᱹᱛᱩ ᱨᱮᱫᱚ ᱥᱟᱱᱚ ᱦᱚᱸᱠᱚ ᱢᱤᱛᱟᱹᱧᱟ, ᱟᱨ ᱥᱟᱨᱴᱤᱯᱷᱤᱠᱮᱴ ᱠᱚᱨᱮ ᱟᱨ ᱵᱟᱝ ᱫᱚ ᱚᱱᱟ ᱠᱮᱥᱮᱴ ᱠᱚᱨᱮ ᱦᱚᱸᱧ ᱥᱮᱨᱮᱧ ᱵᱟᱲᱟ ᱟᱠᱟᱫ ᱛᱚ, ᱟᱫᱚ ᱚᱱᱟ ᱠᱚᱨᱮ ᱫᱚ ᱞᱚᱠᱷᱢᱚᱬ ᱥᱚᱨᱮᱱ ᱜᱮᱠᱚ ᱵᱟᱰᱟᱭᱟ᱾ ᱟᱪᱪᱷᱟ, ᱟᱪᱪᱷᱟ᱾ ᱚᱱᱠᱟ, ᱚᱱᱟ ᱜᱮᱛᱤᱧ ᱢᱩᱬ ᱧᱩᱛᱩᱢ ᱫᱚ᱾ ᱢᱩᱬ ᱧᱩᱛᱩᱢ, ᱟᱪᱪᱷᱟ᱾ ᱦᱳᱭ, ᱟᱨ ᱱᱩᱭ ᱫᱚ ᱱᱟᱦᱟᱜ ᱱᱟᱭᱠᱮ ᱵᱟᱵᱟ ᱫᱚ ᱱᱟᱦᱟᱜ ᱛᱟᱵᱚᱱ ᱥᱮᱨᱮᱧ ᱠᱚᱦᱚᱸ ᱥᱤᱝᱜᱟᱨ ᱦᱚᱸᱭ ᱥᱤᱝᱜᱟᱨ ᱠᱟᱱ ᱜᱮᱭᱟ᱾ ᱥᱮᱨᱮᱧ ᱦᱚᱸ ᱟᱹᱰᱤ ᱜᱟᱱᱮ ᱥᱮᱨᱮᱧ ᱟᱠᱟᱫ ᱜᱮᱭᱟ᱾ ᱟᱹᱰᱤ ᱯᱩᱨᱟᱱᱟ ᱥᱮᱨᱮᱧ᱾ ᱥᱮᱫᱟᱭ ᱥᱤᱝᱜᱟᱨ᱾ ᱨᱤᱞ ᱠᱮᱥᱮᱴ ᱠᱚᱨᱮ ᱠᱷᱚᱱᱟᱜ᱾ ᱨᱤᱞ ᱠᱮᱥᱮᱴ ᱠᱚᱨᱮ ᱥᱮᱨᱮᱧ ᱵᱟᱲᱟ ᱟᱠᱟᱫ ᱜᱮᱭᱟ᱾ ᱚᱱᱠᱟ ᱫᱚ ᱨᱤᱞ ᱠᱮᱥᱮᱴ ᱠᱚᱨᱮ ᱪᱮᱫ ᱠᱚᱢ ᱥᱮᱨᱮᱧ ᱟᱠᱟᱫᱼᱟ ᱚᱱᱠᱟ ᱫᱚ? ᱟᱹᱰᱤ ᱜᱟᱱ ᱜᱤᱧ ᱥᱮᱨᱮᱧ ᱟᱠᱟᱫᱼᱟ᱾ ᱚᱱᱠᱟ ᱢᱤᱫᱴᱟᱜ ᱜᱟᱱ ᱞᱟᱹᱭ ᱧᱚᱜ ᱢᱮᱥᱮ᱾ ᱢᱤᱞᱚᱱ ᱢᱟᱞᱟ, ᱟᱥᱟ, ᱦᱮᱥᱮᱡ ᱥᱮᱠᱮᱡ, ᱢᱤᱱᱩᱣᱟᱹ, ᱱᱚᱭᱟᱱ ᱠᱟᱡᱚᱞ, ᱟᱹᱰᱤ ᱚᱱᱠᱟ ᱢᱟᱱᱮ 40ᱴᱤ ᱜᱟᱱ ᱚᱱᱠᱟᱧ ᱥᱮᱨᱮᱧ ᱟᱠᱟᱫᱟ᱾ ᱥᱮᱨᱮᱧ ᱟᱠᱟᱫ ᱜᱮᱭᱟᱢ, ᱟᱪᱪᱷᱟ᱾ ᱦᱳᱭ, ᱟᱫᱚ ᱩᱱ ᱚᱠᱛᱚ ᱫᱚ ᱱᱚᱝᱠᱟᱧ ᱥᱮᱨᱮᱧᱮᱫ ᱛᱟᱦᱮᱱᱚᱜ, ᱤᱧ ᱫᱚ ᱠᱩᱲᱤ ᱛᱤᱧ ᱥᱮᱨᱮᱧ ᱛᱟᱦᱮᱸᱫ᱾ ᱩᱱ ᱫᱚ ᱟᱞᱮ ᱚᱠᱛᱚ ᱫᱚ ᱠᱩᱲᱤ ᱫᱚ ᱵᱟᱠᱚ ᱧᱟᱢᱚᱜ ᱛᱟᱦᱮᱱᱚᱜ᱾ ᱠᱩᱲᱤ ᱥᱮᱨᱮᱧ ᱵᱟᱠᱷᱨᱟ ᱵᱟᱠᱚ ᱧᱟᱢᱚᱜ ᱛᱟᱦᱮᱸᱫ᱾ ᱵᱟᱠᱚ ᱧᱟᱢᱚᱜᱼᱟ᱾ ᱮᱱᱠᱷᱟᱱ ᱠᱩᱲᱤ ᱟᱲᱟᱜ᱾ ᱦᱳᱭ, ᱟᱫᱚ ᱠᱩᱲᱤ ᱵᱟᱠᱚ ᱧᱟᱢᱚᱜ ᱠᱷᱟᱱ, ᱟᱨ ᱡᱟᱦᱟᱸᱭ ᱠᱩᱲᱤ ᱡᱩᱫᱤ ᱥᱮᱨᱮᱧᱮ ᱦᱤᱡᱩᱜᱼᱟ, ᱩᱱᱤ ᱫᱚ ᱱᱚᱝᱠᱟ ᱦᱚᱸᱠᱚ ᱠᱚᱢᱮᱱᱴ ᱠᱚ ᱛᱟᱦᱮᱱ ᱡᱮ ᱵᱟᱢᱵᱟᱞᱚᱜ ᱠᱟᱱᱟᱭ, ᱵᱟᱹᱪᱠᱟᱹᱨᱚᱜ ᱠᱟᱱᱟᱭ ᱢᱮᱱᱛᱮ ᱟᱵᱚ ᱥᱟᱱᱛᱟᱲ ᱦᱚᱯᱚᱱ ᱱᱚᱝᱠᱟ ᱦᱚᱸᱠᱚ ᱢᱮᱱ ᱛᱟᱦᱮᱸᱫ᱾ ᱚᱱᱟ ᱠᱷᱟᱹᱛᱤᱨ ᱜᱮ ᱠᱩᱲᱤ ᱥᱮᱫᱟᱭ ᱚᱱᱠᱟ ᱵᱟᱠᱚ ᱥᱮᱨᱮᱧᱟ᱾ ᱵᱟᱠᱚ ᱥᱮᱨᱮᱧᱟ᱾ ᱟᱫᱚ ᱚᱱᱟ ᱦᱤᱥᱟᱹᱵ ᱛᱮᱜᱮ ᱟᱢ ᱫᱚ ᱛᱟᱦᱮᱸᱫ ᱚᱱᱟ ᱠᱩᱲᱤ ᱟᱲᱟᱝ ᱛᱮᱜᱮ ᱥᱮᱨᱮᱧᱟ ᱛᱟᱦᱮᱸᱫ᱾ ᱛᱟᱭᱚᱢ ᱥᱮᱨᱮᱧ ᱛᱟᱦᱮᱸᱫ᱾ ᱟᱪᱪᱷᱟ᱾ ᱟᱫᱚ ᱤᱧ ᱥᱟᱶ ᱥᱟᱶᱛᱮ ᱛᱟᱭᱚᱢ ᱫᱚ ᱚᱱᱠᱟ ᱜᱮ ᱟᱨᱦᱚᱸ ᱟᱹᱰᱤ ᱜᱟᱱ ᱢᱟᱲᱟᱝ ᱫᱚ ᱟᱞᱮ ᱜᱩᱨᱩ ᱫᱚᱭ ᱛᱟᱦᱮᱸ ᱠᱟᱱᱟ, ᱜᱩᱨᱩ ᱞᱮᱠᱟ ᱫᱚᱞᱮ ᱢᱟᱱᱟᱣ ᱜᱮ ᱛᱟᱦᱮᱱᱟ ᱥᱤᱢᱟᱹᱞ ᱴᱩᱰᱩ᱾ ᱥᱤᱢᱟᱹᱞ ᱴᱩᱰᱩ᱾ ᱟᱪᱪᱷᱟ᱾ ᱚᱱᱟ ᱯᱚᱨᱮ ᱫᱚ ᱤᱧ ᱱᱚᱰᱮᱧ ᱚᱯᱮᱞ ᱮᱱᱟ, ᱯᱚᱨᱮ ᱵᱟᱝ ᱫᱚ ᱠᱚ ᱟᱯᱟᱱ ᱟᱹᱯᱤᱱ ᱮᱱᱟ ᱪᱮ ᱠᱚ ᱪᱮᱠᱟᱭᱮᱱᱟ ᱠᱚ᱾ ᱟᱪᱪᱷᱟ᱾ ᱟᱨ ᱤᱱᱟᱹ ᱯᱚᱨᱮ ᱯᱚᱨᱮ ᱜᱮ ᱥᱚᱸᱜᱮ ᱥᱚᱸᱜᱮ ᱜᱮ ᱫᱩᱥᱟᱹ ᱥᱚᱨᱮᱱ ᱠᱚ ᱟᱹᱰᱤ ᱜᱟᱱ ᱪᱤᱞᱤ ᱠᱚᱪᱚ ᱠᱚ ᱚᱢᱚᱱᱮᱱᱟ ᱠᱚ᱾ ᱦᱳᱭ ᱛᱚ, ᱦᱳᱭ᱾ ᱵᱟᱹᱧ ᱪᱮᱫ ᱟᱠᱟᱫ᱾ ᱦᱳᱭ, ᱦᱳᱭ᱾ ᱤᱧ ᱫᱚ ᱱᱟᱪᱟᱨᱤᱭᱟᱹ ᱦᱚᱲ ᱠᱟᱹᱱᱟᱹᱧ ᱥᱮ, ᱟᱫᱚ ᱚᱱᱠᱟ ᱡᱟᱦᱟᱸ ᱯᱷᱚᱲᱚ ᱨᱮ ᱚᱱᱟ ᱠᱚ ᱮᱱᱮᱡ ᱥᱮᱨᱮᱧ ᱠᱚᱧ ᱠᱚᱢ ᱠᱮᱜᱼᱟ᱾ ᱦᱳᱭ, ᱞᱟᱡ ᱦᱳᱭ᱾ ᱠᱚᱜᱮ ᱰᱷᱮᱨᱤᱧ ᱯᱟᱥᱠᱟ ᱟᱹᱥᱩᱞ ᱠᱮᱜᱼᱟ᱾ ᱦᱳᱭ ᱛᱚ᱾ ᱚᱱᱟ ᱦᱩᱭᱱᱟ ᱛᱮ᱾ ᱟᱪᱪᱷᱟ, ᱟᱪᱪᱷᱟ᱾ ᱦᱳᱭ, ᱱᱮᱛᱟᱨ ᱡᱟᱢᱟᱱᱟ ᱠᱷᱟᱱ ᱫᱚ ᱩᱱᱟᱹᱜ ᱟᱢ ᱦᱚᱸ ᱟᱹᱰᱤ ᱡᱳᱨ ᱜᱮᱢ ᱦᱟᱭᱞᱟᱭᱤᱴ ᱠᱚᱜᱼᱟ᱾ ᱟᱨ ᱥᱮᱫᱟᱭ ᱡᱟᱢᱟᱱᱟ ᱩᱱᱟᱹᱜ ᱥᱳᱥᱟᱞ ᱢᱤᱰᱤᱭᱟ ᱦᱚᱸ ᱵᱟᱭ ᱛᱟᱦᱮᱸ ᱞᱮᱱᱟ᱾ ᱦᱳᱭ᱾ ᱠᱮᱥᱮᱴ ᱢᱟᱫᱽᱫᱷᱚᱢ ᱛᱮᱜᱮ ᱛᱟᱦᱮᱸᱫ ᱡᱟᱦᱟᱸ ᱯᱮ᱾ ᱠᱮᱥᱮᱴ ᱢᱟᱫᱽᱫᱷᱚᱢ, ᱟᱨ ᱱᱮᱛᱟᱨ ᱫᱚ ᱚᱱᱮ ᱯᱷᱳᱱ ᱠᱚᱛᱮ, ᱵᱷᱤᱰᱤᱭᱳ ᱠᱚᱛᱮ ᱟᱹᱰᱤ ᱱᱟᱱᱟ ᱦᱩᱱᱟᱹᱨ᱾ ᱦᱳᱭ, ᱟᱫᱚ ᱱᱮᱛᱟᱨ ᱦᱚᱸ ᱵᱚᱦᱩᱛ ᱜᱮᱢ, ᱦᱳᱭ, ᱚᱱᱠᱟ ᱫᱚᱢ ᱥᱮᱨᱮᱧ ᱵᱟᱲᱟ ᱟᱠᱟᱫ ᱜᱮᱭᱟ, ᱚᱱᱠᱟ ᱫᱚ ᱠᱚᱢ ᱥᱚᱢ, ᱡᱟᱹᱥᱛᱤ ᱫᱚ ᱵᱟᱝ, ᱠᱟᱹᱴᱤᱡ ᱠᱚᱢ ᱥᱚᱢ᱾ ᱦᱳᱭ, ᱡᱟᱦᱟᱸ ᱛᱤᱱ ᱠᱚᱨᱮ ᱠᱚ ᱦᱚᱦᱚᱣᱟᱹᱧ ᱠᱟᱱᱟ, ᱥᱚᱦᱨᱟᱭ ᱠᱚ, ᱞᱟᱜᱽᱬᱮ ᱠᱚ, ᱟᱪᱪᱷᱟ᱾ ᱵᱟᱦᱟ ᱠᱚ, ᱱᱚᱝᱠᱟ ᱵᱤᱥᱛᱤ ᱠᱟᱛᱮ ᱥᱚᱢᱟᱡᱽ ᱫᱷᱟᱨᱟ ᱥᱮᱨᱮᱧ ᱠᱚᱜᱮ ᱱᱮᱛᱟᱨ ᱫᱚ᱾ ᱟᱨ ᱵᱚᱭᱚᱥ ᱦᱚᱸ ᱵᱟᱹᱭ ᱵᱟᱹᱭ ᱛᱮ ᱞᱟᱦᱟ ᱯᱟᱨᱚᱢ ᱤᱫᱤᱜ ᱠᱟᱱᱟ ᱛᱚ, ᱚᱱᱟ ᱦᱳᱭ᱾ ᱚᱱᱟ ᱨᱟᱦᱟ ᱠᱚᱦᱚᱸ ᱵᱟᱵᱚᱱ ᱚᱨ ᱥᱮᱴᱮᱨ ᱛᱤᱭᱳᱜ ᱜᱚᱫ ᱫᱟᱲᱮᱭᱟᱜᱼᱟ᱾ ᱟᱪᱪᱷᱟ, ᱟᱪᱪᱷᱟ᱾ ᱦᱳᱭ, ᱦᱳᱭ᱾ ᱟᱪᱪᱷᱟ, ᱴᱷᱤᱠ ᱜᱮᱭᱟ ᱛᱚᱵᱮ ᱱᱟᱭᱠᱮ ᱵᱟᱵᱟ, ᱢᱟ ᱟᱹᱰᱤ ᱰᱷᱮᱨ ᱜᱟᱱ ᱜᱮ ᱜᱟᱞᱚᱪ ᱢᱟᱧ ᱠᱩᱞᱤ ᱠᱮᱫ ᱢᱮᱭᱟ, ᱟᱨ ᱱᱚᱣᱟ ᱫᱷᱟᱣ ᱵᱚᱸᱜᱟ ᱵᱩᱨᱩ ᱠᱚᱢᱟ ᱱᱟᱯᱟᱭ ᱛᱮᱜᱮ ᱡᱚᱛᱚᱣᱟᱜ ᱪᱷᱤᱸᱰᱟᱹᱭᱮᱱᱟ ᱵᱟᱪᱮ? ᱟᱹᱰᱤ ᱱᱟᱯᱟᱭ ᱛᱮᱜᱮ᱾ ᱟᱪᱪᱷᱟ᱾ ᱟᱪᱪᱷᱟ, ᱴᱷᱤᱠ ᱜᱮᱭᱟ ᱛᱚᱵᱮ, ᱜᱟᱯᱟ ᱜᱮ ᱱᱟᱦᱟᱜ ᱵᱚᱱ ᱧᱮᱞᱟ ᱪᱮᱫ ᱞᱮᱠᱟ ᱥᱟᱨ ᱥᱟᱹᱜᱩᱱᱚᱜ ᱠᱟᱱᱟ, ᱠᱷᱩᱱᱴᱟᱹᱣ ᱠᱚᱣᱟ ᱪᱮ ᱵᱚ ᱵᱟᱝᱟ, ᱜᱟᱯᱟ ᱩᱛᱟᱹᱨ ᱱᱟᱦᱟᱜ ᱵᱟᱰᱟᱭᱚᱜᱼᱟ᱾ ᱟᱪᱪᱷᱟ, ᱴᱷᱤᱠ ᱜᱮᱭᱟ᱾ ᱫᱤᱥᱚᱢ ᱦᱚᱲ ᱠᱚᱫᱚ ᱥᱟᱱᱟᱢ ᱠᱚᱜᱮ᱾ ᱢᱟ ᱛᱚᱵᱮ, ᱡᱚᱦᱟᱨ ᱜᱮ᱾ ᱦᱳᱭ᱾ ᱟᱨ ᱱᱤᱛᱚᱜ ᱫᱚ ᱦᱟᱸᱜ ᱜᱚᱴ ᱞᱮᱵᱮᱫ ᱪᱟᱹᱞᱩ ᱟᱠᱟᱱᱟ᱾ ᱚᱠᱚᱭ ᱰᱟᱹᱝᱨᱤ ᱱᱟᱦᱟᱜ ᱞᱮᱵᱮᱫᱮᱜᱼᱟ ᱛᱟᱵᱚᱱ᱾ ᱦᱮᱸ? ᱞᱟᱛᱟᱨ ᱴᱚᱞᱟ ᱞᱮᱰᱷᱟ ᱢᱟᱨᱟᱝ ᱵᱟᱭ ᱰᱟᱹᱝᱨᱤ ᱱᱟᱦᱟᱜ ᱞᱮᱵᱮᱫ ᱠᱮᱜᱼᱟ, ᱚᱱᱟ ᱦᱤᱥᱟᱹᱵ ᱛᱮᱠᱚ ᱛᱩᱞ ᱠᱮᱫᱮᱭᱟ ᱱᱟᱦᱟᱜ᱾ ᱟᱨ ᱱᱮᱛᱟᱨ ᱨᱮ ᱢᱮᱱᱟᱜᱼᱟ PG MD Soren ᱠᱚᱲᱟ᱾ ᱟᱨ ᱪᱮᱫ ᱞᱮᱠᱟ ᱢᱟ, ᱛᱩᱢᱫᱟᱜ ᱨᱩᱢ ᱵᱟᱲᱟᱭᱟ ᱪᱮ ᱵᱟᱝ? ᱪᱮ ᱠᱷᱟᱹᱞᱤ ᱜᱮᱢ ᱥᱟᱵ ᱟᱠᱟᱫ ᱛᱩᱢᱫᱟᱜ? ᱦᱮᱸ? ᱟᱨ ᱨᱩ ᱧᱚᱜ ᱢᱮ᱾ ᱵᱟᱹᱧ ᱵᱟᱲᱟᱭᱟ᱾ ᱵᱟᱢ ᱵᱟᱲᱟᱭᱟ? ᱵᱟᱹᱧ ᱵᱟᱲᱟᱭᱟ᱾ ᱟᱢ ᱱᱚᱜᱼᱚ ᱱᱚᱝᱠᱟ ᱢᱟ, ᱟᱫᱚ ᱪᱮᱠᱟᱛᱮ ᱱᱚᱣᱟ ᱟᱵᱚ ᱠᱟᱫᱚᱱᱤ ᱟᱹᱛᱩ ᱵᱚ ᱱᱚᱝᱠᱟ ᱛᱮᱫᱚ ᱵᱚ ᱪᱮᱠᱟ ᱵᱚ ᱨᱟᱹᱥᱠᱟᱹ ᱨᱚᱢᱚᱡᱟ ᱢᱟᱥᱮ? ᱛᱩᱢᱫᱟᱜ ᱨᱩ ᱵᱟᱢ ᱵᱟᱲᱟᱭ ᱠᱷᱟᱱ᱾ ᱦᱮᱸ? ᱢᱟ, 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 ᱢᱟ᱾ ᱟᱞᱚᱢ ᱞᱟᱡᱟᱜᱼᱟ, ᱞᱟᱡᱟᱜ ᱟᱢ ᱱᱚᱜᱼᱚ ᱱᱚᱝᱠᱟ ᱢᱟ ᱛᱚ ᱟᱢ ᱦᱚᱸ᱾ ᱦᱮᱸ, ᱞᱟᱡᱟᱣ ᱠᱟᱛᱮᱫ ᱜᱟᱱᱚᱜᱼᱟ? ᱵᱟᱹᱧ ᱵᱟᱲᱟᱭᱟ᱾ ᱦᱮᱸ, ᱵᱟᱢ ᱵᱟᱲᱟᱭᱟ? ᱟᱪᱪᱷᱟ, ᱮᱥᱮ ᱨᱮᱦᱚᱸ ᱨᱩ ᱧᱚᱜ ᱢᱮ ᱠᱟᱹᱴᱤᱡ᱾ PG MD Soren ᱠᱚᱲᱟ ᱱᱚᱜᱼᱚ ᱱᱚᱝᱠᱟ ᱨᱩ ᱯᱮ ᱟᱸᱡᱚᱢ ᱠᱮᱜᱼᱟ᱾ ᱟᱨ ᱪᱮᱫ ᱞᱮᱠᱟ ᱠᱩᱥᱤ ᱯᱮ? ᱟᱨ ᱯᱟᱨᱞᱮ ᱢᱮᱱᱟᱭᱟ ᱦᱟᱺᱰᱤ ᱮᱢᱚᱜ ᱨᱮ, ᱯᱟᱨᱞᱮ ᱜᱚᱝᱠᱮ, ᱯᱟᱨᱞᱮ ᱫᱟᱫᱟ᱾ ᱟᱪᱪᱷᱟ, ᱟᱨ ᱯᱟᱦᱟᱰᱚ ᱡᱟᱹᱥᱛᱤ ᱫᱷᱟᱨᱟ ᱮᱢᱟᱭ ᱢᱮ, ᱯᱟᱦᱟᱰᱚ ᱟᱹᱰᱤ ᱰᱷᱮᱨ ᱩᱛᱟᱹᱨ ᱮᱢᱟᱭ ᱢᱮ᱾ ᱥᱤᱢ ᱥᱟᱵ ᱠᱷᱚᱱᱟᱜ ᱵᱟᱵᱟ ᱯᱟᱦᱟᱰᱚ᱾ ᱦᱩᱭᱱᱟ, ᱦᱩᱭᱱᱟ᱾ ᱢᱟ ᱵᱮᱥ ᱴᱷᱤᱠ ᱦᱚᱦᱚ ᱟᱠᱚ ᱵᱤᱱ᱾ ᱦᱚᱦᱚ ᱦᱩᱭ ᱟᱠᱟᱫ ᱠᱚᱣᱟᱞᱤᱧ᱾ ᱜᱟᱹᱭ ᱫᱟᱬᱟ ᱵᱟᱠᱷᱨᱟ ᱵᱮᱥ ᱴᱷᱤᱠ ᱦᱚᱦᱚ ᱟᱠᱚ ᱵᱤᱱ᱾ ᱜᱟᱹᱭ ᱫᱟᱬᱟ ᱵᱟᱠᱷᱨᱟ ᱠᱚᱫᱚᱞᱤᱧ ᱦᱚᱦᱚ ᱦᱩᱭ ᱟᱠᱟᱫ ᱠᱚᱣᱟ᱾ ᱟᱨ ᱢᱟ ᱪᱮᱫ ᱞᱮᱠᱟ ᱵᱤᱱ ᱦᱚᱦᱚ ᱟᱠᱚ ᱠᱟᱱᱟ ᱢᱟᱥᱮ? ᱦᱮᱸ? ᱢᱟᱹᱨ ᱠᱚᱲᱟ ᱠᱚ ᱚᱰᱚᱠᱚᱜ ᱢᱟ, ᱜᱟᱹᱭ ᱫᱟᱬᱟ ᱡᱚᱛᱚ ᱠᱚᱜᱮ, ᱟᱨ ᱡᱟᱜᱟᱱᱟ ᱠᱚ ᱫᱚᱦᱚ ᱠᱟᱜ ᱢᱟ᱾ ᱵᱟᱥ, ᱵᱟᱠᱚ ᱟᱸᱡᱚᱢ ᱞᱟᱜ ᱪᱮ? ᱟᱹᱰᱤ ᱵᱟᱹᱭ ᱵᱤᱱ ᱢᱮᱱ ᱠᱮᱜᱼᱟ᱾ ᱟᱹᱰᱤ ᱥᱚᱠᱛᱚ᱾ ᱟᱪᱪᱷᱟ, ᱴᱷᱤᱠ ᱜᱮᱭᱟ ᱢᱟ᱾ ᱨᱚᱦᱚᱲ ᱠᱚ ᱟᱨ ᱥᱟᱦᱟᱱ ᱯᱟᱛᱲᱟ, ᱢᱤᱫ ᱯᱟᱛᱲᱟ, ᱟᱨ ᱨᱚᱦᱚᱲ ᱠᱚᱫᱚ 3 ᱠᱤᱞᱳ ᱜᱟᱱ ᱠᱟᱛᱮ ᱥᱮ? ᱦᱳᱭ, ᱟᱨ ᱞᱟᱹᱣ ᱠᱮᱪᱟᱜ ᱠᱚ᱾ ᱦᱳᱭ, ᱱᱚᱝᱠᱟ᱾ ᱟᱨ ᱠᱚᱸᱦᱰᱟ ᱠᱮᱪᱟᱜ᱾ ᱦᱳᱭ, ᱡᱳᱨ ᱫᱷᱟᱨᱟ ᱵᱤᱱ ᱦᱚᱦᱚᱭᱟ, ᱛᱚᱵᱮ ᱨᱮᱥᱮ ᱫᱚ ᱡᱚᱜᱽ ᱢᱟᱹᱡᱷᱤ ᱞᱮᱠᱟᱧ ᱵᱩᱡᱷᱟᱹᱣ ᱵᱤᱱᱟ᱾ The next day. ᱟᱨ ᱛᱟᱵᱚᱱ ᱛᱮᱦᱮᱧ ᱫᱚ ᱱᱟᱦᱟᱜ ᱟᱞᱮ ᱟᱹᱛᱩ ᱫᱚᱥᱟᱨ ᱢᱟᱦᱟ ᱥᱚᱨᱦᱟᱭ ᱢᱟᱦᱟ ᱫᱤᱱ ᱠᱟᱱᱟ ᱱᱟᱦᱟᱜ, ᱢᱮᱱᱫᱚ ᱱᱟᱦᱟᱜ ᱜᱩᱨᱩᱵᱟᱨ 23 ᱛᱟᱹᱨᱤᱠᱷ ᱛᱟᱵᱚᱱ᱾ ᱟᱨ ᱛᱮᱦᱮᱧ ᱢᱟ ᱱᱟᱦᱟᱜ ᱥᱮᱛᱟᱜ ᱠᱷᱚᱱᱟᱜ ᱯᱩᱨᱟᱹ ᱵᱷᱤᱲ ᱵᱷᱟᱲ ᱠᱚᱨᱮ ᱜᱮ ᱤᱧ ᱦᱚᱸᱧ ᱛᱟᱦᱮᱸ ᱞᱮᱱᱟ, ᱮᱱᱠᱷᱟᱱ ᱥᱤᱧ ᱢᱟᱨᱥᱟᱞ ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱫᱼᱟ᱾ ᱟᱨ ᱦᱚᱞᱟᱱᱟᱜ ᱵᱷᱤᱰᱤᱭᱳ ᱟᱨ ᱛᱮᱦᱮᱧᱟᱜ ᱵᱷᱤᱰᱤᱭᱳ ᱢᱮᱥᱟ ᱠᱟᱛᱮ ᱱᱟᱦᱟᱜ ᱥᱳᱲᱮ ᱦᱩᱭᱩᱜ ᱠᱟᱱᱟ ᱛᱟᱵᱚᱱ᱾ ᱟᱫᱚ ᱛᱮᱦᱮᱧ ᱟᱹᱭᱩᱵ ᱩᱛᱟᱹᱨᱤᱧ ᱵᱮᱱᱟᱣᱮᱫᱼᱟ, ᱱᱤᱛᱚᱜ ᱴᱟᱭᱤᱢ ᱥᱟᱰᱮᱭᱮᱱᱟ ᱛᱟᱵᱚᱱ 10ᱴᱟ 9᱾ ᱢᱟᱱᱮ ᱵᱟᱫᱽᱫᱷᱚᱜ ᱠᱟᱹᱱᱟᱹᱧ ᱵᱷᱤᱰᱤᱭᱳ ᱵᱮᱱᱟᱣ ᱛᱮ, ᱪᱮᱫᱟᱜ ᱥᱮ ᱯᱮᱲᱟ ᱠᱚ ᱦᱮᱡ ᱟᱠᱟᱱᱟ ᱪᱮ ᱛᱟᱵᱚᱱ, ᱟᱨ ᱯᱮᱲᱟ ᱩᱱᱟᱹᱜ ᱠᱚ ᱥᱮᱴᱮᱨ ᱟᱠᱟᱱᱟ ᱱᱚᱣᱟ ᱟᱹᱭᱩᱵ ᱟᱹᱭᱩᱵ ᱥᱚᱦᱨᱟᱭ ᱢᱟᱦᱟ ᱞᱮᱠᱟᱱ ᱫᱤᱱ ᱨᱮ, ᱮᱱᱠᱷᱟᱱ ᱩᱱᱠᱩ ᱯᱮᱲᱟ ᱠᱚ ᱵᱟᱹᱧ ᱫᱮᱠᱷᱟᱣ ᱠᱷᱟᱱ ᱤᱧ ᱦᱚᱸ ᱠᱩᱥᱤ ᱵᱟᱹᱧ ᱵᱩᱡᱷᱟᱹᱣᱮᱫᱼᱟ᱾ ᱟᱫᱚ ᱯᱮᱲᱟ ᱠᱚᱫᱚ ᱡᱟᱹᱥᱛᱤ ᱵᱟᱝ ᱵᱤᱞᱚᱢ ᱠᱟᱛᱮ ᱤᱧ ᱩᱫᱩᱜ ᱥᱚᱫᱚᱨ ᱩᱛᱟᱹᱨ ᱟᱯᱮ ᱠᱟᱱᱟ᱾ ᱟᱨ ᱱᱤᱛᱚᱜ ᱵᱚᱠᱚᱧ ᱢᱟᱲᱟᱝ ᱤᱧ ᱫᱮᱠᱷᱟᱣ ᱠᱤᱱᱟ᱾ ᱵᱚᱠᱚᱧ ᱛᱟᱹᱠᱤᱱ ᱥᱮᱴᱮᱨ ᱟᱠᱟᱱᱟ᱾ ᱱᱩᱭ ᱫᱚ ᱱᱟᱦᱟᱜ, ᱱᱩᱭ ᱫᱚ ᱵᱤᱡᱚᱭ ᱵᱚᱠᱚᱧ ᱟᱨ ᱱᱩᱭ ᱫᱚ ᱵᱟᱢᱚᱱ ᱜᱷᱟᱹᱴᱤ ᱛᱟᱹᱨᱩᱵ᱾ ᱛᱟᱹᱨᱩᱵ ᱪᱮ ᱪᱮᱴᱨᱟ ᱠᱟᱱᱟ? ᱡᱟᱦᱟᱱᱟᱜ ᱜᱮ ᱱᱟᱦᱟᱜ᱾ ᱦᱮᱸ᱾ ᱟᱨ ᱵᱚᱠᱚᱧ, ᱟᱹᱵᱤᱱ ᱥᱚᱦᱨᱟᱭ ᱢᱟᱦᱟ ᱞᱮᱠᱟᱱ ᱫᱤᱱ ᱨᱮᱵᱤᱱ ᱥᱮᱴᱮᱨ ᱟᱠᱟᱱᱟ, ᱢᱟᱱᱮ ᱥᱯᱮᱥᱟᱞ ᱟᱹᱵᱤᱱ ᱵᱟᱠᱷᱨᱟ ᱛᱟᱝ ᱦᱟᱺᱰᱤ ᱟᱨ ᱚᱱᱟ ᱟᱨᱫᱟ ᱦᱟᱺᱰᱤ ᱢᱮᱱᱟᱜᱼᱟ᱾ ᱜᱟᱹᱭ ᱫᱟᱬᱟᱱ ᱞᱤᱧ ᱪᱟᱞᱟᱜᱼᱟ᱾ ᱟᱫᱚ ᱚᱠᱟ ᱦᱟᱺᱰᱤ ᱵᱤᱱ ᱧᱩ ᱠᱟᱛᱮᱫ ᱜᱟᱹᱭ ᱵᱚ ᱫᱟᱬᱟᱭᱟ, ᱚᱱᱟ ᱴᱷᱟᱹᱣᱠᱟᱹ ᱠᱟᱛᱷᱟ ᱱᱤᱛᱚᱜ ᱞᱟᱹᱭ ᱵᱤᱱ᱾ ᱱᱤᱛᱚᱜ ᱨᱮᱜᱤᱧ ᱞᱟᱹᱭ ᱴᱷᱤᱠᱟᱹᱜ ᱠᱟᱱᱟ, ᱨᱮᱭᱟᱲᱟᱜ᱾ ᱵᱟᱵᱟ, ᱨᱮᱭᱟᱲᱟᱜ? ᱨᱮᱭᱟᱲᱟᱜ ᱫᱚ ᱪᱮᱫ ᱞᱮᱠᱟᱱᱟᱜ? ᱚᱱᱟ ᱟᱵᱚ ᱥᱟᱱᱛᱟᱲ ᱥᱚᱢᱟᱡᱽ ᱠᱷᱚᱱᱟᱜ ᱦᱚᱸ ᱵᱟᱨᱦᱮ ᱦᱩᱭᱩᱜᱼᱟ ᱥᱮ ᱪᱮᱫ ᱞᱮᱠᱟ? ᱦᱮᱸ? ᱦᱟᱱᱟ ᱤᱭᱟᱹ ᱜᱮ, ᱯᱷᱨᱤᱡᱽ ᱵᱟᱞᱟ ᱜᱮ? ᱯᱷᱨᱤᱡᱽ ᱵᱟᱞᱟ᱾ ᱟᱪᱪᱷᱟ᱾ ᱵᱚᱠᱚᱧ? ᱦᱮᱸ᱾ ᱟᱨ ᱥᱮᱨᱮᱧ ᱵᱟᱲᱟᱭ ᱪᱮ ᱵᱟᱝ, ᱥᱚᱨᱦᱟᱭ ᱥᱮᱨᱮᱧ? ᱚᱱᱟ ᱠᱚᱫᱚ ᱚᱱᱠᱟᱱᱟ᱾ ᱟᱪᱪᱷᱟ, ᱢᱟ ᱱᱟᱥᱮ ᱫᱷᱟᱨᱟ ᱥᱮᱨᱮᱧ ᱧᱚᱜ ᱵᱤᱱ, ᱦᱮᱡ ᱟᱠᱟᱱᱟ ᱵᱤᱱ ᱡᱚᱠᱷᱚᱱ ᱥᱚᱨᱦᱟᱭ ᱢᱟᱦᱟ ᱞᱮᱠᱟᱱ ᱫᱤᱱ ᱨᱮ᱾ ᱢᱟ ᱵᱚᱠᱚᱧ᱾ ᱦᱮᱸ? ᱟᱞᱚ ᱵᱤᱱ ᱞᱟᱡᱟᱜᱼᱟ᱾ ᱟᱢ ᱢᱟᱲᱟᱝ ᱥᱮᱨᱮᱧ ᱜᱚᱫ ᱢᱮᱥᱮ᱾ ᱢᱟᱨᱟᱝ ᱦᱚᱲ ᱢᱟᱲᱟᱝ ᱠᱚ ᱤᱭᱟᱹ ᱧᱚᱜ ᱢᱮ᱾ ᱤᱧ ᱦᱚᱸ ᱩᱱᱟᱹᱜ ᱵᱟᱹᱧ ᱪᱮᱫ ᱟᱠᱟᱱ ᱫᱚ᱾ ᱢᱟ᱾ ᱵᱚᱠᱚᱧ᱾ ᱢᱟ, ᱫᱷᱤᱱᱟᱹᱝ ᱩᱛᱟᱹᱨ ᱞᱟᱝ᱾ ᱫᱟᱠᱟ ᱡᱚᱢ ᱠᱟᱛᱮᱫ? ᱫᱟᱠᱟ ᱡᱚᱢ ᱠᱟᱛᱮᱫ᱾ ᱠᱮᱴᱮᱡ ᱫᱷᱟᱨᱟ ᱩᱱ ᱡᱚᱠᱷᱟᱡ ᱫᱚ ᱵᱩᱡᱷᱟᱹᱜᱼᱟ᱾ ᱦᱳᱭ᱾ ᱟᱪᱪᱷᱟ, ᱴᱷᱤᱠ ᱜᱮᱭᱟ᱾ ᱟᱨ ᱱᱮᱛᱟᱨ ᱢᱮᱱᱟᱭᱟ, ᱤᱭᱟᱹ ᱠᱟᱱᱟᱭ᱾ ᱤᱭᱟᱹ, ᱟᱹᱰᱤ ᱫᱤᱱ ᱯᱚᱨᱮ ᱱᱚᱜᱼᱚ ᱱᱚᱝᱠᱟ ᱧᱮᱯᱮᱞ ᱧᱟᱯᱟᱢ ᱦᱩᱭᱩᱜ ᱠᱷᱟᱱ ᱫᱚ ᱧᱩᱛᱩᱢ ᱠᱚᱧ ᱦᱤᱲᱤᱧᱮᱜᱼᱟ᱾ ᱟᱪᱪᱷᱟ, ᱥᱩᱫᱚᱨ ᱢᱳᱦᱚᱱ᱾ ᱥᱩᱱᱫᱚᱨ ᱢᱳᱦᱚᱱ, ᱟᱹᱰᱤ ᱫᱤᱱ ᱫᱚ ᱟᱹᱰᱤ ᱠᱚᱲᱟ ᱞᱮ ᱠᱷᱮᱞ ᱛᱟᱦᱮᱸᱫ᱾ ᱛᱚ ᱱᱮᱛᱟᱨ ᱵᱟᱞᱮ ᱠᱷᱮᱞ ᱢᱤᱫ ᱜᱚᱫ ᱟᱠᱟᱱᱟ ᱦᱟᱸᱜ᱾ ᱟᱫᱚ ᱠᱷᱮᱞ ᱦᱩᱭᱩᱜᱼᱟ ᱱᱟᱦᱟᱜ ᱟᱹᱰᱤ ᱞᱚᱜᱚᱱ ᱜᱮ, ᱵᱟᱝ ᱥᱩᱱᱫᱚᱨ ᱫᱟ? ᱦᱚᱸ, ᱠᱷᱮᱞ ᱦᱩᱭᱩᱜᱼᱟ᱾ ᱟᱨ ᱚᱲᱟᱜ ᱠᱚᱨᱮ ᱪᱮᱫ ᱞᱮᱠᱟ? ᱱᱟᱯᱟᱭ ᱵᱟᱲᱟ ᱜᱮ? ᱚᱲᱟᱜ ᱠᱚᱨᱮ ᱱᱟᱯᱟᱭ ᱵᱟᱲᱟ ᱜᱮ᱾ ᱟᱨ ᱵᱟᱹᱦᱩ ᱠᱚ ᱟᱹᱜᱩ ᱠᱟᱛᱮ ᱱᱤᱛᱚᱜ ᱯᱩᱨᱟᱹ ᱜᱷᱚᱨ ᱥᱚᱝᱥᱟᱨ ᱦᱩᱭᱱᱟ᱾ ᱟᱪᱪᱷᱟ, ᱴᱷᱤᱠ ᱜᱮᱭᱟ ᱥᱩᱱᱫᱚᱨ ᱫᱟ᱾ ᱟᱨ ᱵᱟᱫ ᱵᱟᱹᱠᱤ ᱠᱚᱲᱟ ᱦᱚᱸ ᱵᱟᱹᱧ ᱫᱮᱠᱷᱟᱣ ᱟᱠᱟᱫ ᱠᱚᱣᱟ ᱛᱟᱵᱚᱱ᱾ ᱟᱨ ᱱᱚᱛᱮ ᱨᱮ ᱢᱮᱱᱟᱜ ᱠᱚᱜᱮᱭᱟ᱾ ᱛᱚ ᱨᱟᱭᱥᱮᱱ ᱫᱟ ᱢᱮᱱᱟᱭᱟ᱾ ᱟᱨ ᱱᱚᱛᱮ ᱨᱮ ᱢᱮᱱᱟᱜᱼᱟ ᱚᱱᱤᱞ ᱯᱩᱨᱛᱤ, ᱛᱤᱨᱤᱝ ᱵᱞᱚᱠ ᱠᱚᱲᱟ ᱠᱟᱱᱟᱭ᱾ ᱦᱳᱭ, ᱦᱳᱭ᱾ ᱡᱟᱱᱮ ᱢᱟᱱᱮ ᱠᱷᱤᱞᱟᱲᱤ᱾ ᱱᱚᱛᱮ ᱨᱮ ᱢᱮᱱᱟᱜᱼᱟ ᱢᱚᱱᱳᱡᱽ ᱫᱟ, ᱢᱮᱱᱫᱚ ᱭᱚᱝ ᱵᱚᱭᱮᱡᱽ ᱠᱞᱟᱵᱽ ᱠᱚᱲᱟ, ᱨᱟᱭᱨᱚᱝᱯᱩᱨ ᱭᱚᱝ ᱵᱚᱭᱮᱡᱽ᱾ ᱨᱚᱲ ᱦᱚᱸ ᱵᱟᱹᱧ ᱫᱟᱲᱮᱭᱟᱜᱼᱟ᱾ ᱴᱷᱤᱠᱚᱜᱼᱟ, ᱴᱷᱤᱠᱚᱜᱼᱟ᱾ ᱟᱨ ᱱᱚᱛᱮ ᱨᱮ ᱢᱮᱱᱟᱭᱟ ᱱᱟᱦᱟᱜ ᱱᱩᱭ ᱱᱟᱣᱟ ᱠᱚᱲᱟ, ᱵᱟᱹᱧ ᱪᱤᱱᱦᱟᱹᱣ ᱠᱟᱫᱮ ᱠᱟᱱᱟ, ᱵᱚᱠᱚᱧ ᱠᱟᱱᱟᱭ᱾ ᱵᱚᱠᱚᱧ, ᱪᱮᱫ ᱛᱟᱢ ᱧᱩᱛᱩᱢ? ᱰᱟᱠᱛᱚᱨ ᱴᱩᱰᱩ᱾ ᱰᱟᱠᱛᱚᱨ ᱴᱩᱰᱩ᱾ ᱟᱹᱛᱩ ᱫᱚ ᱱᱟᱦᱟᱜ? ᱠᱩᱞᱰᱤᱦᱟᱹ᱾ ᱠᱩᱞᱰᱤᱦᱟᱹ, ᱠᱩᱞᱰᱤᱦᱟᱹ᱾ ᱟᱨ ᱱᱚᱛᱮ ᱨᱮ ᱢᱮᱱᱟᱭᱟ? ᱪᱮᱫ ᱞᱮᱠᱟ ᱵᱚᱠᱚᱧ? ᱤᱧ ᱫᱚ ᱥᱟᱱᱚ ᱠᱤᱥᱠᱩ᱾ ᱥᱟᱱᱚ ᱠᱤᱥᱠᱩ᱾ ᱟᱹᱛᱩ ᱠᱮᱥᱚᱨᱜᱟᱹᱲᱤ᱾ ᱠᱮᱥᱚᱨᱜᱟᱹᱲᱤ᱾ ᱟᱞᱮ ᱫᱷᱟᱨᱟ ᱯᱟᱥᱟ ᱜᱮ᱾ ᱟᱨ ᱤᱧ ᱫᱚ ᱥᱩᱫᱟᱢ ᱢᱩᱨᱢᱩ᱾ ᱟᱨ ᱚᱱᱟ ᱴᱩᱯᱤ ᱠᱟᱹᱴᱤᱡ ᱛᱩᱫ ᱧᱚᱜ ᱢᱮ᱾ ᱦᱮᱸ? ᱟᱹᱰᱤ ᱫᱟᱢ ᱯᱞᱮᱭᱟᱨ ᱠᱟᱱ ᱫᱚᱭ ᱱᱩᱭ ᱦᱚᱸ᱾ ᱱᱚᱣᱟ ᱵᱚᱨᱥᱤᱧ ᱫᱚ ᱯᱩᱨᱟᱹ ᱰᱤᱢᱟᱱᱰ ᱨᱮ ᱢᱮᱱᱟᱭᱟ᱾ ᱦᱮᱸ᱾ ᱢᱮᱪ ᱯᱨᱚᱛᱤ ᱜᱮ ᱯᱷᱤ ᱤᱫᱤᱭᱮᱜᱼᱟ, ᱢᱮᱪ ᱯᱨᱚᱛᱤ 20,000᱾ ᱚᱱᱟ ᱩᱵ ᱠᱟᱹᱴᱤᱡ ᱵᱟᱝ ᱫᱮᱠᱷᱟ ᱧᱚᱜ ᱠᱟᱱᱟ, ᱢᱟᱨᱥᱮᱞ ᱫᱚ? ᱫᱟᱠᱟ ᱡᱚᱢ ᱟᱛᱮ ᱵᱚ ᱫᱟᱠᱟ ᱡᱚᱢ ᱟᱛᱮ? ᱥᱮᱨᱮᱧ ᱫᱚ ᱱᱟᱦᱟᱜ ᱵᱚ᱾ ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ ᱱᱟᱦᱟᱜ, ᱱᱤᱛᱚᱜ ᱫᱟᱠᱟ ᱩᱛᱩ ᱠᱚ ᱤᱥᱤᱱ ᱦᱩᱭ ᱟᱠᱟᱱᱟ, ᱱᱤᱛᱚᱜ ᱱᱟᱦᱟᱜ ᱟᱭᱳ ᱱᱟᱦᱟᱜ ᱫᱟᱠᱟᱭ ᱞᱩ ᱟᱠᱟᱫ᱾ ᱦᱮᱸ? ᱱᱩᱭ ᱠᱟᱹᱞᱩ᱾ ᱟᱪᱪᱷᱟ, ᱴᱷᱤᱠ ᱜᱮᱭᱟ ᱵᱚᱠᱚᱧ, ᱛᱚᱵᱮ ᱫᱮᱞᱟ ᱟᱹᱨᱩᱵ ᱩᱛᱟᱹᱨᱚᱜ ᱢᱮ᱾ ᱟᱨ ᱵᱚᱠᱚᱧ ᱛᱟᱠᱚ ᱦᱚᱸᱠᱚ ᱪᱷᱩᱴᱟᱹᱣᱮᱱᱟ ᱟᱹᱰᱤ ᱫᱤᱱ ᱯᱚᱨᱮ ᱫᱟᱠᱟ ᱡᱚᱢ ᱟᱞᱮ ᱚᱲᱟᱜ ᱨᱮ ᱛᱟᱵᱚᱱ᱾ ᱟᱨ ᱱᱮᱛᱟᱨ ᱨᱮ ᱵᱟᱰᱨᱩᱥ ᱵᱚᱠᱚᱧ, ᱡᱚᱢ ᱫᱟᱲᱮᱭᱟᱜ ᱠᱟᱱᱟᱢ ᱥᱮ ᱵᱚᱠᱚᱧ ᱢᱟ? ᱚᱱᱟ ᱵᱟᱵᱚᱱ ᱜᱷᱟᱹᱴᱤ ᱪᱮᱴᱨᱟ ᱞᱮᱠᱟ ᱯᱚᱦᱟᱜ ᱢᱮ ᱡᱤᱞ ᱠᱚᱫᱚ, ᱦᱳᱭ ᱪᱮ? ᱩᱱᱟᱹᱜ ᱥᱚᱠᱛᱚ ᱫᱚ ᱵᱟᱝ ᱜᱮ᱾ ᱠᱟᱹᱴᱤᱡ ᱠᱟᱹᱴᱤᱡ ᱜᱮ᱾ ᱟᱨ ᱵᱚᱠᱚᱧ ᱫᱚ, ᱵᱤᱡᱚᱭ ᱵᱚᱠᱚᱧ ᱦᱟᱱᱛᱮ ᱠᱚᱬ ᱥᱮᱫ ᱨᱮ ᱢᱮᱱᱟᱭᱟ᱾ ᱟᱨ ᱱᱚᱜᱼᱚ ᱱᱚᱝᱠᱟ ᱱᱟᱜ ᱠᱚ ᱪᱷᱩᱴᱟᱹᱣ ᱠᱟᱱᱟ ᱛᱟᱵᱚᱱ᱾ ᱛᱮᱦᱮᱧ ᱱᱩᱠᱩ ᱦᱚᱸ ᱦᱮᱡ ᱮᱱᱟ ᱠᱚ, ᱤᱧ ᱦᱚᱸ ᱠᱩᱥᱤᱧ ᱵᱩᱡᱷᱟᱹᱣ ᱠᱮᱜᱼᱟ᱾ ᱟᱨ ᱴᱷᱤᱠ ᱜᱮᱭᱟ, ᱫᱟᱜ ᱡᱚᱢ ᱡᱚᱠᱷᱟᱡ᱾ ᱴᱩᱯᱤ ᱫᱚ ᱫᱟᱠᱟ ᱵᱟᱠᱚ ᱡᱚᱢᱟ᱾ ᱦᱮᱸ? ᱴᱩᱯᱤ ᱫᱚ ᱵᱟᱠᱚ ᱡᱚᱢᱟ ᱫᱟᱠᱟ᱾ ᱟᱞᱮ ᱫᱚ ᱯᱟᱴᱷᱟᱱ ᱠᱟᱱᱟ᱾ ᱢᱟ ᱟᱹᱰᱤ ᱟᱹᱰᱤ ᱠᱟᱱᱟ᱾ ᱯᱟᱴᱷᱟᱱ ᱟᱹᱛᱩ ᱨᱮᱱ ᱫᱚ᱾ ᱴᱩᱯᱤ ᱚᱪᱚᱜ ᱠᱟᱜ ᱠᱷᱟᱱ ᱫᱚ ᱱᱚᱣᱟ ᱤᱱᱰᱤᱭᱟ ᱨᱤᱱᱤᱡ ᱦᱚᱲ ᱞᱮᱠᱟ ᱵᱟᱭ ᱧᱮᱞᱚᱜᱼᱟ ᱪᱮ? ᱯᱷᱚᱨᱮᱱᱟᱨ᱾ ᱯᱷᱚᱨᱮᱱᱟᱨ᱾ ᱟᱨ ᱵᱚᱠᱚᱧ ᱛᱟᱠᱚ ᱱᱤᱛᱚᱜ ᱫᱚ ᱱᱟᱦᱟᱜ ᱵᱤᱫᱟᱹᱭ ᱩᱛᱟᱹᱨ ᱦᱩᱭᱩᱜ ᱠᱟᱱᱟ᱾ ᱟᱨ ᱟᱹᱰᱤ ᱧᱤᱫᱟᱹ ᱧᱤᱫᱟᱹᱧ ᱵᱤᱫᱟᱹᱭ ᱠᱟᱠᱚ ᱠᱟᱱᱟ᱾ ᱱᱚᱜᱼᱚᱭ ᱛᱮᱦᱮᱧ ᱥᱚᱨᱦᱟᱭ ᱫᱚᱥᱟᱨ ᱢᱟᱦᱟ, ᱥᱚᱨᱦᱟᱭ ᱫᱤᱱ ᱨᱮ ᱱᱟᱦᱟᱜ᱾ ᱪᱚᱞᱚ ᱵᱟᱠᱷᱟᱱ ᱜᱟᱹᱭ ᱵᱚᱱ ᱫᱟᱬᱟ ᱧᱚᱜ ᱞᱮᱜᱮ᱾ ᱦᱮᱸ? ᱜᱟᱹᱭ ᱵᱚ ᱫᱟᱬᱟᱱᱟ? ᱦᱳᱭ᱾ ᱟᱨ ᱥᱮᱨᱮᱧ ᱜᱮ ᱵᱟᱢ ᱵᱟᱲᱟᱭᱟ ᱢᱮᱱᱮᱫᱼᱟ, ᱤᱧ ᱢᱮᱱᱮᱫᱼᱟ ᱦᱤᱡᱩᱜ ᱠᱟᱱᱟ ᱱᱟᱦᱟᱜ ᱯᱮ, ᱵᱮᱥ ᱴᱷᱤᱠᱮᱢ ᱥᱮᱨᱮᱧ ᱠᱚᱢ ᱪᱮᱫ ᱟᱠᱟᱫᱼᱟ ᱱᱟᱦᱟᱜ, ᱜᱟᱹᱭ ᱵᱚ ᱫᱟᱬᱟ ᱧᱚᱜᱟ᱾ ᱥᱮᱨᱮᱧ ᱫᱚ ᱤᱭᱟᱹ ᱵᱟᱠᱷᱟᱱ ᱫᱚ ᱵᱟᱭ ᱜᱟᱱᱚᱜᱼᱟ, ᱤᱧ ᱞᱟᱹᱭᱟᱢ ᱠᱟᱱ, ᱵᱮᱴᱨᱤ ᱪᱟᱨᱡᱽ᱾ ᱪᱟᱨᱡᱽ ᱯᱟᱲᱟᱜᱼᱟ᱾ ᱞᱳ ᱵᱮᱴᱨᱤ᱾ ᱯᱟᱣᱟᱨ ᱯᱞᱟᱥ ᱞᱮ ᱩᱛᱟᱹᱨᱚᱜᱼᱟ ᱪᱮ? ᱟᱫᱚ ᱚᱱᱟ ᱟᱨᱫᱟ ᱦᱟᱺᱰᱤ ᱢᱟᱧ ᱚᱰᱚᱠᱟᱢ ᱠᱟᱱ ᱜᱮ ᱛᱟᱦᱮᱸᱫ, ᱟᱨᱫᱟ ᱦᱟᱺᱰᱤ ᱟᱨ ᱪᱮᱫ ᱤᱧ ᱢᱮᱱᱟ, ᱟᱨᱫᱟ ᱦᱟᱺᱰᱤ ᱫᱚ ᱛᱮᱦᱮᱧ ᱫᱚ ᱵᱟᱝ ᱜᱮ᱾ ᱛᱮᱦᱮᱧ ᱫᱚ ᱵᱟᱝ᱾ ᱴᱷᱤᱠ ᱜᱮᱭᱟ ᱛᱚᱵᱮ᱾ ᱱᱟᱭᱚᱜᱚ ᱦᱟᱹᱛᱤ᱾ ᱮᱠ ᱱᱚᱢᱵᱚᱨᱮᱢ ᱜᱟᱱᱮᱜᱼᱟ ᱟᱢ ᱫᱚ᱾ ᱵᱚᱠᱚᱧ ᱟᱢ ᱜᱮ ᱵᱟᱢ ᱜᱟᱱ ᱫᱟᱲᱮᱭᱟᱜ ᱠᱟᱱᱟ᱾ ᱦᱟᱞᱠᱟ ᱫᱷᱟᱨᱟ᱾ ᱦᱮᱸ᱾ ᱜᱟᱹᱰᱤ ᱵᱷᱤᱛᱨᱤ ᱵᱚᱞ ᱯᱟᱨᱚᱢ ᱞᱮ᱾ ᱴᱷᱤᱠ ᱜᱮᱭᱟ ᱛᱚᱵᱮ, ᱛᱟᱵᱚᱱ ᱫᱟᱫᱟ ᱠᱚ ᱵᱚᱠᱚᱧ ᱠᱚ, ᱥᱮᱱᱚᱜ ᱯᱮ ᱵᱮᱥᱛᱮ ᱱᱟᱯᱟᱭ ᱛᱮ᱾ ᱟᱨ ᱦᱳᱭ, ᱦᱳᱭ, ᱦᱳᱭ᱾ ᱦᱮᱸ? ᱥᱩᱨᱩ ᱵᱷᱟᱭ᱾ ବାସ୍, ଏତ୍କି କଥା କହିଲ, ଏତ୍କି ନି କାଫି। ସେଇଟା ତ ଆଉ ନାଇଁ ନା। ଦେଖା ହବ। ᱵᱚᱠᱚᱧ, ᱴᱷᱤᱠ ᱜᱮᱭᱟ ᱛᱚᱵᱮ᱾ ᱴᱷᱤᱠ ᱜᱮᱭᱟ᱾ ᱟᱞᱮ ᱥᱟᱺᱜᱤᱧ ᱦᱚᱨ ᱪᱟᱞᱟᱜ ᱞᱮ ᱵᱟᱹᱭ ᱵᱟᱹᱭ ᱛᱮ᱾ ᱛᱮᱦᱮᱧ ᱵᱟᱢ ᱥᱮᱨᱮᱧ ᱧᱚᱜ ᱞᱮᱫᱟ ᱟᱞᱮ ᱥᱚᱨᱦᱟᱭ ᱞᱮᱠᱟᱱ ᱫᱤᱱ ᱨᱮ, ᱚᱱᱟ ᱜᱮ ᱫᱩᱠᱤᱧ ᱵᱩᱡᱷᱟᱹᱣ ᱠᱮᱜᱼᱟ᱾ ᱜᱟᱯᱟ ᱥᱟᱹᱨᱫᱤ ᱠᱟᱱᱟ ᱡᱮ ᱜᱟᱯᱟᱧ ᱦᱤᱡᱩᱜᱼᱟ᱾ ᱜᱟᱯᱟᱢ ᱦᱤᱡᱩᱜᱼᱟ ᱛᱚ? ᱦᱮᱸ᱾ ᱟᱪᱪᱷᱟ, ᱴᱷᱤᱠ ᱜᱮᱭᱟ ᱛᱚᱵᱮ᱾ ᱟᱨ ᱛᱟᱵᱚᱱ ᱥᱚᱨᱦᱟᱭ ᱠᱚ ᱪᱟᱵᱟ ᱵᱟᱲᱟ ᱠᱟᱛᱮᱫ ᱵᱟᱨ ᱯᱮ ᱫᱤᱱ ᱦᱟᱸᱜ ᱦᱩᱭ ᱜᱚᱫ ᱟᱠᱟᱱᱟ, ᱢᱮᱱᱫᱚ ᱱᱟᱦᱟᱜ ᱛᱮᱦᱮᱧ ᱫᱚ 26 ᱛᱟᱹᱨᱤᱠᱷ ᱨᱚᱵᱤᱵᱟᱨ ᱠᱟᱱᱟ ᱛᱟᱵᱚᱱ᱾ ᱟᱨ ᱱᱟᱨᱟᱱ ᱫᱟ ᱥᱟᱶ ᱦᱚᱸ ᱱᱟᱦᱟᱜ ᱧᱟᱯᱟᱢ ᱦᱩᱭ ᱟᱠᱟᱱᱟ ᱛᱟᱵᱚᱱ᱾ ᱟᱨ ᱠᱚᱢᱮᱱᱴ ᱠᱚᱦᱚᱸ ᱵᱚᱦᱩᱛ ᱜᱮ ᱦᱤᱡᱩᱜ ᱠᱟᱱᱟ, "ᱫᱟᱫᱟ, ᱱᱚᱣᱟ ᱫᱷᱟᱣ ᱫᱚ ᱠᱤᱝᱯᱷᱤᱥᱟᱨ ᱴᱤᱢ ᱨᱮᱢ ᱠᱷᱮᱞ ᱠᱟᱱᱟ ᱪᱮ ᱵᱟᱢ ᱠᱷᱮᱞ ᱠᱟᱱᱟ ᱪᱮᱢ ᱵᱟᱹᱜᱤ ᱠᱮᱜᱼᱟ?" ᱮᱱᱠᱷᱟᱱ ᱠᱩᱠᱞᱤ ᱠᱚᱢᱟ ᱵᱚᱦᱩᱛ ᱜᱮ ᱦᱤᱡᱩᱜ ᱠᱟᱱᱟ, ᱟᱫᱚ ᱤᱧ ᱦᱚᱸ ᱛᱟᱵᱚᱱ ᱱᱚᱣᱟ ᱵᱟᱨᱮᱛᱮ ᱵᱟᱹᱧ ᱞᱟᱹᱭ ᱫᱟᱲᱮ ᱜᱚᱫ ᱟᱠᱟᱫ ᱯᱮᱭᱟ᱾ ᱟᱫᱚ ᱛᱮᱦᱮᱧ ᱫᱚ ᱱᱟᱦᱟᱜ ᱚᱱᱟ ᱰᱟᱣᱩᱴ ᱡᱟᱦᱟᱸ ᱛᱤᱱᱟᱹᱜ ᱟᱯᱮᱭᱟᱜ ᱢᱮᱱᱟᱜᱼᱟ, ᱚᱱᱟ ᱡᱚᱛᱚ ᱠᱞᱤᱭᱟᱨ ᱦᱩᱭᱩᱜᱼᱟ, ᱵᱟᱝ ᱱᱟᱨᱟᱱ ᱫᱟ? ᱦᱳᱭ᱾ ᱟᱫᱚ ᱟᱢ ᱢᱟᱲᱟᱝ ᱞᱟᱹᱭ ᱟᱠᱚᱣᱟ ᱪᱮ ᱤᱧ ᱢᱟᱲᱟᱝ ᱞᱟᱹᱭ ᱟᱠᱚᱣᱟ? ᱟᱪᱪᱷᱟ, ᱢᱟ ᱟᱢ ᱢᱟᱲᱟᱝ ᱞᱟᱹᱭ ᱟᱠᱚ ᱢᱮ, ᱩᱥᱠᱮ ᱵᱟᱫ ᱱᱟᱦᱟᱜ ᱤᱧ ᱞᱟᱹᱭ ᱟᱠᱚᱣᱟ ᱛᱚ᱾ ᱦᱳᱭ, ᱟᱫᱚ ᱚᱱᱮ ᱚᱱᱠᱟ ᱱᱟᱦᱟᱜ ᱯᱮ ᱠᱚᱢᱮᱱᱴ ᱮᱜᱼᱟ ᱡᱮ, "ᱫᱟᱫᱟ, ᱠᱷᱮᱞ ᱠᱟᱱᱟᱢ ᱪᱮ ᱵᱟᱝᱟ? ᱟᱨ ᱪᱮᱫ ᱞᱮᱠᱟ, ᱱᱚᱣᱟ ᱫᱷᱟᱣ ᱠᱤᱝᱯᱷᱤᱥᱟᱨ ᱫᱚ ᱥᱮᱞᱮᱫ ᱢᱮᱱᱟᱢᱟ ᱪᱮ ᱵᱟᱝᱟ?" ᱟᱫᱚ ᱚᱱᱟ ᱠᱩᱠᱞᱤ ᱢᱟ ᱱᱟᱦᱟᱜ ᱵᱟᱹᱧ ᱞᱟᱹᱭ ᱟᱠᱟᱫ ᱯᱮ ᱵᱷᱳᱨ ᱢᱟ ᱱᱟᱦᱟᱜ ᱟᱯᱮ ᱢᱟ ᱱᱟᱦᱟᱜ ᱚᱱᱟ ᱵᱟᱯᱮ ᱠᱞᱤᱭᱟᱨ ᱫᱟᱲᱮᱭᱟᱜᱼᱟ ᱡᱮ ᱠᱷᱮᱞ ᱠᱟᱹᱱᱟᱹᱧ ᱪᱮ ᱵᱟᱝᱟ᱾ ᱟᱫᱚ ᱱᱤᱛᱚᱜ ᱫᱚ ᱱᱟᱦᱟᱜ ᱯᱩᱨᱟᱹᱧ ᱞᱟᱹᱭ ᱩᱛᱟᱹᱨ ᱟᱯᱮ ᱠᱟᱱᱟ ᱛᱟᱵᱚᱱ᱾ ᱟᱫᱚ ᱱᱚᱣᱟ ᱫᱷᱟᱣ ᱠᱤᱝᱯᱷᱤᱥᱟᱨ ᱴᱤᱢ ᱨᱮᱫᱚ ᱱᱟᱦᱟᱜ ᱢᱤᱱᱟᱹᱧ ᱜᱮᱭᱟ, ᱠᱷᱮᱞ ᱠᱟᱱ ᱜᱮᱭᱟ ᱱᱟᱦᱟᱜ ᱤᱧ᱾ ᱟᱨ ᱚᱱᱠᱟ ᱜᱮ ᱛᱟᱵᱚᱱ ᱚᱲᱟᱜ ᱨᱮᱱᱟᱜ ᱯᱨᱚᱵᱞᱮᱢ ᱚᱥᱩᱵᱤᱫᱷᱟ ᱠᱚ ᱛᱟᱦᱮᱱ ᱠᱟᱱ ᱜᱮᱭᱟ᱾ ᱟᱫᱚ ᱡᱚᱛᱚ ᱯᱨᱚᱵᱞᱮᱢ ᱦᱚᱸ ᱛᱟᱵᱚᱱ ᱥᱳᱥᱟᱞ ᱢᱤᱰᱤᱭᱟ ᱨᱮ ᱞᱟᱹᱭ ᱵᱟᱭ ᱜᱟᱱᱚᱜᱼᱟ᱾ ᱟᱫᱚ ᱚᱱᱟ ᱤᱫᱤ ᱛᱮ ᱱᱟᱦᱟᱜ ᱤᱧ ᱦᱚᱸ ᱠᱤᱝᱯᱷᱤᱥᱟᱨ ᱴᱤᱢ ᱨᱮ ᱵᱟᱹᱧ ᱥᱮᱞᱮᱫ ᱜᱚᱫ ᱫᱟᱲᱮ ᱟᱠᱟᱫᱼᱟ᱾ ᱟᱫᱚ ᱠᱤᱝᱯᱷᱤᱥᱟᱨ ᱴᱤᱢ ᱨᱮᱫᱚ ᱱᱟᱦᱟᱜ ᱢᱤᱱᱟᱹᱧ ᱜᱮᱭᱟ᱾ ᱟᱫᱚ ᱚᱱᱮ ᱚᱱᱠᱟ ᱱᱟᱦᱟᱜ ᱤᱧ ᱢᱟᱧ ᱞᱟᱹᱭ ᱥᱚᱫᱚᱨ ᱠᱮᱜᱼᱟ᱾ ᱟᱫᱚ ᱢᱟ ᱱᱟᱨᱟᱱ ᱫᱟ, ᱟᱢ ᱦᱚᱸ ᱞᱟᱹᱭ ᱧᱚᱜ ᱠᱚᱢᱮ᱾ ᱟᱪᱪᱷᱟ, ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱟᱹᱰᱤ ᱫᱤᱱ ᱯᱚᱨᱮ ᱞᱤᱧ ᱧᱟᱯᱟᱢ ᱠᱟᱱᱟ ᱟᱹᱞᱤᱧ ᱦᱚᱸ᱾ ᱦᱳᱭ᱾ ᱥᱮ ᱵᱟᱝ? ᱦᱳᱭ, ᱦᱳᱭ, ᱟᱹᱰᱤ ᱫᱤᱱ ᱜᱮ ᱦᱩᱭ ᱜᱚᱫᱚᱜ ᱠᱟᱱᱟ᱾ ᱟᱹᱰᱤ ᱫᱤᱱ ᱜᱮ ᱦᱩᱭ ᱜᱚᱫᱚᱜ ᱠᱟᱱᱟ ᱛᱟᱦᱮᱱᱚᱜ᱾ ᱯᱟᱠᱟᱯᱟᱠᱤ 5 ᱥᱟᱞ ᱜᱟᱱ ᱦᱩᱭ ᱜᱚᱫᱚᱜ ᱠᱟᱱᱟ᱾ ᱵᱟᱝ, ᱚᱱᱟ ᱫᱚ ᱵᱟᱭ ᱦᱩᱭᱩᱜ ᱠᱟᱱᱟ ᱱᱟᱦᱟᱜ᱾ ᱥᱮ ᱵᱟᱝᱟ? ᱦᱳᱭ, ᱠᱚᱢ ᱥᱚᱢ ᱜᱮ᱾ ᱢᱟᱱᱮ, ᱠᱚᱢ ᱥᱚᱢ ᱥᱚᱢᱚᱭ ᱜᱮ, ᱢᱟᱱᱮ, ᱦᱳᱭ᱾ ᱵᱮᱥ ᱚᱠᱚᱡ ᱛᱮ ᱟᱢ ᱦᱚᱸ ᱥᱚᱢᱚᱭ ᱵᱟᱢ ᱧᱟᱢᱮᱜᱼᱟ, ᱤᱧ ᱦᱚᱸ ᱥᱚᱢᱚᱭ ᱵᱟᱵᱚᱱ ᱧᱟᱢᱮᱫ ᱛᱮᱜᱮ ᱱᱟᱦᱟᱜ, ᱦᱳᱭ᱾ ᱦᱳᱭ᱾ ᱢᱟᱱᱮ, ᱵᱟᱠᱚ ᱴᱷᱤᱠᱟᱹ ᱫᱟᱲᱮᱭᱟᱜ ᱠᱟᱱᱟ ᱯᱟᱵᱽᱞᱤᱠ ᱠᱚ ᱱᱟᱦᱟᱜ᱾ ᱦᱳᱭ ᱛᱚ᱾ ᱡᱮ ᱵᱟᱢ, ᱠᱤᱪᱷᱩ ᱜᱟᱱ ᱱᱟᱦᱟᱜ ᱴᱩᱨᱱᱟᱢᱮᱱᱴ ᱠᱚ ᱵᱟᱢ ᱠᱷᱮᱞ ᱞᱟᱜ ᱠᱷᱟᱱ ᱱᱟᱦᱟᱜ ᱠᱚ ᱞᱟᱹᱭ ᱠᱮᱜᱼᱟ ᱯᱟᱞᱮ ᱱᱟᱦᱟᱜ ᱡᱮ ᱵᱟᱝᱟ ᱯᱟᱞᱮ ᱥᱮ ᱱᱩᱭ ᱫᱚ ᱵᱟᱭ ᱠᱷᱮᱞ ᱠᱟᱱᱟ ᱠᱤᱝᱯᱷᱤᱥᱟᱨ ᱛᱮ᱾ ᱦᱳᱭ, ᱦᱳᱭ᱾ ᱦᱮᱸ᱾ ᱦᱳᱭ᱾ ᱟᱫᱚ ᱚᱱᱟ ᱠᱚᱫᱚ ᱱᱟᱦᱟᱜ ᱪᱮᱫ ᱦᱚᱸ ᱵᱟᱝ ᱠᱟᱱᱟ ᱛᱟᱵᱚᱱ᱾ ᱦᱳᱭ᱾ ᱟᱫᱚ ᱡᱟᱦᱟᱸ ᱞᱮᱠᱟ ᱥᱳᱥᱟᱞ ᱢᱤᱰᱤᱭᱟ ᱠᱚᱨᱮ ᱤᱭᱩᱴᱩᱵᱟᱨ ᱠᱚ ᱱᱟᱦᱟᱜ ᱟᱹᱰᱤ ᱜᱟᱱ ᱜᱮᱠᱚ ᱠᱚᱢᱮᱱᱴ ᱵᱟᱲᱟᱭᱮᱫᱼᱟ, ᱵᱮᱱᱟᱣᱮᱫᱼᱟ ᱠᱚ, ᱢᱟᱱᱮ ᱵᱤᱱᱟᱹ ᱡᱟᱱ ᱵᱩᱡᱽ ᱛᱮᱜᱮ ᱱᱟᱦᱟᱜ, ᱵᱟᱝᱜᱮ ᱡᱮ ᱥᱟᱹᱫᱷᱩ ᱵᱚᱠᱚᱧ ᱫᱚ ᱱᱟᱦᱟᱜ ᱮ ᱠᱤᱝᱯᱷᱤᱥᱟᱨ ᱛᱮᱫᱚᱭ ᱤᱭᱟᱹ ᱠᱷᱮᱞ ᱠᱟᱱᱟᱭ ᱥᱮ ᱱᱟᱦᱟᱜ ᱵᱟᱝ? ᱠᱷᱮᱞ ᱠᱟᱱᱟᱭ ᱥᱮ ᱱᱟᱦᱟᱜ ᱵᱟᱝᱜᱮ᱾ ᱦᱳᱭ, ᱦᱳᱭ᱾ ᱟᱫᱚ ᱚᱱᱟ ᱜᱮ ᱱᱟᱦᱟᱜ ᱰᱤᱴᱮᱞ ᱞᱤᱧ ᱞᱟᱹᱭ ᱟᱯᱮ ᱠᱟᱱᱟ᱾ ᱦᱳᱭ, ᱢᱟᱱᱮ ᱡᱟᱦᱟᱸ ᱛᱤᱱᱟᱹᱜ ᱜᱮ ᱟᱵᱚᱱ ᱯᱷᱮᱱ, ᱟᱡ ᱨᱮᱱ ᱯᱷᱮᱱ ᱯᱷᱚᱞᱳᱣᱟᱨᱥ ᱠᱚ, ᱠᱤᱝᱯᱷᱤᱥᱟᱨ ᱨᱮᱱ ᱯᱷᱮᱱ ᱯᱷᱚᱞᱳᱣᱟᱨᱥ ᱠᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱫᱚ ᱡᱮᱛᱮ ᱜᱮ ᱱᱟᱦᱟᱜ ᱟᱯᱮ ᱴᱷᱮᱱ ᱞᱤᱧ ᱥᱚᱫᱚᱨ ᱟᱯᱮ ᱠᱟᱱᱟ ᱪᱮᱫ ᱠᱟᱱᱟ ᱫᱚ ᱪᱮᱫ ᱦᱳᱭ, ᱦᱳᱭ᱾ ᱠᱟᱱᱟ ᱥᱮ ᱪᱮᱫ ᱫᱚ ᱵᱟᱝ ᱠᱟᱱᱟ᱾ ᱦᱳᱭ, ᱦᱳᱭ᱾ ᱟᱫᱚ ᱱᱚᱣᱟ ᱠᱚᱫᱚ ᱱᱟᱦᱟᱜ ᱴᱷᱤᱠ ᱜᱮᱭᱟ, ᱡᱮᱛᱮᱭᱟᱜ ᱜᱮ ᱴᱷᱤᱠ ᱜᱮᱭᱟ, ᱱᱟ ᱛᱟᱵᱚᱱ ᱪᱮᱫ ᱦᱚᱸ ᱵᱟᱝ ᱠᱟᱱᱟ᱾ ᱞᱟᱹᱭ ᱥᱚᱫᱚᱨ ᱟᱯᱮ ᱠᱟᱱᱟᱞᱤᱧ, ᱟᱯᱮ ᱡᱟᱦᱟᱸ ᱛᱤᱱᱟᱹᱜ ᱤᱧ ᱴᱷᱮᱱ ᱦᱚᱸ ᱡᱟᱦᱟᱸ ᱛᱤᱱᱟᱹᱜ ᱠᱚ ᱟᱵᱚᱨᱮᱱ ᱯᱷᱮᱱ ᱯᱷᱚᱞᱳᱭᱤᱝᱥ ᱠᱚ ᱛᱟᱦᱮᱸ ᱠᱟᱱᱟ ᱠᱚ, ᱫᱮ ᱫᱟᱫᱟ ᱱᱚᱝᱠᱟ ᱱᱚᱝᱠᱟ ᱪᱮᱫ ᱠᱟᱱᱟ ᱪᱮᱫ ᱫᱚ ᱵᱟᱝ ᱠᱟᱱᱟ, ᱠᱟᱹᱡ ᱞᱟᱹᱭ ᱟᱞᱮ ᱢᱮ, ᱥᱮ ᱥᱟᱹᱨᱤ ᱠᱟᱱᱟ ᱥᱮ ᱥᱟᱹᱨᱤ ᱠᱟᱱᱟ᱾ ᱟᱫᱚ ᱛᱮᱦᱮᱧ ᱤᱧᱟᱹᱜ ᱢᱚᱪᱟ ᱥᱮᱫ ᱠᱷᱚᱱᱟᱜ ᱰᱟᱭᱨᱮᱠᱴ ᱯᱮ ᱟᱸᱡᱚᱢ ᱧᱟᱢᱮᱫ ᱜᱮᱭᱟ, ᱵᱟᱝᱜᱮ ᱱᱚᱣᱟ ᱫᱚ ᱪᱮᱫ ᱦᱚᱸ ᱵᱟᱝ ᱠᱟᱱᱟ ᱱᱟᱦᱟᱜ, ᱥᱟᱹᱫᱷᱩ ᱠᱷᱮᱞ ᱠᱟᱱ ᱜᱮᱭᱟᱭ ᱱᱟᱦᱟᱜ ᱟᱨ ᱠᱷᱮᱞ ᱜᱮᱭᱟᱭ ᱱᱟᱦᱟᱜ᱾ ᱥᱮ ᱪᱮᱫ ᱞᱮᱠᱟ? ᱦᱳᱭ, ᱦᱳᱭ᱾ ᱤᱱᱟᱹᱜᱮ ᱟᱨ ᱛᱤᱱᱟᱹᱜ ᱞᱤᱧ ᱞᱟᱹᱭᱟ, ᱤᱱᱟᱹᱜ ᱜᱮ᱾ ᱟᱪᱪᱷᱟ, ᱴᱷᱤᱠ ᱜᱮᱭᱟ ᱛᱟᱵᱚᱱ, ᱛᱚᱵᱮ ᱚᱱᱮ ᱚᱱᱠᱟ ᱵᱟᱰᱟᱭ ᱠᱟᱜ ᱯᱮ᱾ ᱟᱨ ᱠᱤᱝᱯᱷᱤᱥᱟᱨ ᱴᱤᱢ ᱨᱮᱱ ᱫᱚ ᱱᱟᱦᱟᱜ ᱡᱚᱲᱟᱣ ᱢᱮᱱᱟᱜ ᱵᱚᱱ ᱜᱮᱭᱟ ᱟᱨ ᱠᱷᱮᱞᱮᱫ ᱱᱟᱦᱟᱜ ᱵᱚ ᱟᱹᱰᱤ ᱥᱩᱨ ᱫᱤᱱ ᱠᱷᱚᱱᱟᱜ ᱜᱮ ᱱᱟᱦᱟᱜ, ᱟᱹᱰᱤ ᱠᱚᱱᱴᱤᱱᱤᱭᱩ ᱱᱟᱦᱟᱜ᱾ ᱛᱚ ᱴᱷᱤᱠ ᱜᱮᱭᱟ ᱛᱚᱵᱮ, ᱟᱨ ᱡᱟᱹᱥᱛᱤ ᱠᱚᱫᱚ ᱵᱟᱞᱟᱝ ᱢᱮᱱᱟ ᱡᱮ᱾ ᱦᱳᱭ, ᱴᱷᱤᱠ ᱜᱮᱭᱟ, ᱱᱤᱝᱠᱟᱹ ᱫᱷᱟᱨᱟ ᱜᱮ ᱱᱟᱦᱟᱜ᱾ ᱟᱨ ᱴᱷᱤᱠ ᱜᱮᱭᱟ᱾ ᱡᱟᱦᱟᱱᱟᱜ ᱡᱤᱱᱤᱥ ᱠᱷᱟᱱ ᱱᱟᱦᱟᱜ ᱞᱤᱧ ᱵᱟᱲᱟᱭ ᱦᱚᱪᱚ ᱯᱮᱭᱟ᱾ ᱦᱳᱭ, ᱦᱳᱭ, ᱫᱩᱠ ᱥᱩᱠ, ᱦᱳᱭ᱾ ᱴᱷᱤᱠ ᱜᱮᱭᱟ ᱛᱟᱵᱚᱱ, ᱛᱚᱵᱮ ᱢᱟ ᱢᱩᱪᱟᱹᱫ ᱨᱮ ᱥᱟᱱᱟᱢ ᱠᱚᱜᱮ ᱡᱚᱦᱟᱨ ᱜᱮ᱾ ᱦᱮᱸ᱾ ᱟᱨ ᱛᱟᱵᱚᱱ ᱚᱱᱮ ᱚᱱᱠᱟ ᱦᱚᱞᱟ ᱱᱟᱦᱟᱜ ᱱᱟᱨᱟᱱᱫᱟ ᱦᱮᱡ ᱞᱮᱱᱛᱮ ᱱᱟᱦᱟᱜ ᱵᱷᱤᱰᱤᱭᱳ ᱠᱚᱞᱤᱧ ᱵᱮᱱᱟᱣ ᱥᱚᱫᱚᱨ ᱠᱮᱜᱼᱟ, ᱟᱨ ᱚᱱᱮ ᱚᱱᱠᱟ ᱟᱯᱮᱭᱟᱜ ᱡᱟᱦᱟᱸ ᱛᱤᱱᱟᱹᱜ ᱰᱟᱣᱩᱴ ᱛᱟᱦᱮᱸ ᱞᱮᱱᱟ ᱚᱱᱟ ᱠᱚᱦᱚᱸ ᱠᱞᱤᱭᱟᱨ ᱮᱱᱟ᱾ ᱟᱨ ᱛᱮᱦᱮᱧ ᱢᱟ ᱱᱟᱦᱟᱜ 27 ᱛᱟᱹᱨᱤᱠᱷ ᱠᱟᱱᱟ, ᱟᱫᱚ ᱛᱮᱦᱮᱧ ᱦᱚᱸ ᱛᱟᱵᱚᱱ ᱡᱷᱟᱲᱠᱷᱚᱸᱰ ᱫᱤᱥᱚᱢ ᱠᱷᱚᱱᱟᱜ ᱵᱟᱨᱭᱟ ᱟᱹᱰᱤ ᱢᱟᱨᱟᱝ ᱯᱷᱮᱱ ᱯᱷᱚᱞᱳᱭᱤᱝ ᱟᱞᱮ ᱚᱲᱟᱜ ᱫᱷᱟᱹᱵᱤᱡ ᱠᱤᱱ ᱥᱮᱴᱮᱨ ᱞᱮᱱᱟ᱾ ᱟᱫᱚ ᱚᱱᱟ ᱵᱷᱤᱰᱤᱭᱳ ᱨᱮᱠᱚᱨᱰᱤᱝ ᱧᱚᱜ ᱟᱠᱟᱫ ᱟᱹᱧ ᱦᱩᱰᱤᱧ ᱫᱷᱟᱨᱟ ᱠᱞᱤᱯ᱾ ᱟᱫᱚ ᱠᱤᱱ ᱢᱮᱱᱮᱫᱼᱟ, ᱟᱢᱟᱜ ᱵᱷᱤᱰᱤᱭᱳ ᱨᱮ ᱟᱹᱞᱤᱧ ᱦᱚᱸ ᱩᱫᱩᱜ ᱥᱚᱫᱚᱨ ᱧᱚᱜ ᱞᱤᱧ ᱢᱮ᱾ ᱟᱫᱚ ᱵᱷᱤᱰᱤᱭᱳ ᱱᱟᱥᱮᱱᱟᱜ ᱠᱞᱤᱯ, ᱚᱱᱟ ᱠᱞᱤᱯ ᱜᱮ ᱱᱟᱦᱟᱜ ᱤᱧ ᱩᱫᱩᱜ ᱥᱚᱫᱚᱨ ᱧᱚᱜ ᱟᱯᱮᱭᱟ ᱱᱤᱛᱚᱜ᱾ ᱟᱹᱰᱤ ᱥᱟᱺᱜᱤᱧ ᱫᱤᱥᱚᱢ ᱠᱷᱚᱱᱟᱜ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱠᱷᱚᱱᱟᱜ ᱟᱹᱰᱤ ᱢᱟᱨᱟᱝ ᱯᱷᱮᱱ ᱯᱷᱚᱞᱳᱭᱤᱝ ᱠᱤᱱ ᱥᱮᱴᱮᱨ ᱟᱠᱟᱱᱟ, ᱢᱮᱱᱫᱚ ᱱᱟᱦᱟᱜ ᱟᱞᱮ ᱚᱲᱟᱜ ᱵᱷᱳᱨ ᱛᱟᱵᱚᱱ᱾ ᱟᱫᱚ ᱱᱤᱛᱚᱜ ᱱᱟᱦᱟᱜ ᱩᱱᱠᱤᱱ ᱯᱷᱮᱱ ᱯᱷᱚᱞᱳᱭᱤᱝ ᱤᱧ ᱫᱮᱠᱷᱟᱣ ᱧᱚᱜ ᱠᱤᱱᱟ ᱟᱨ ᱢᱤᱫ ᱵᱟᱨ ᱯᱚᱫ ᱠᱟᱛᱷᱟ ᱱᱟᱦᱟᱜ ᱤᱧ ᱠᱩᱞᱤ ᱥᱚᱫᱚᱨ ᱧᱚᱜ ᱠᱤᱱᱟ᱾ ᱟᱨ ᱛᱚ ᱫᱮᱠᱷᱟᱣ ᱩᱛᱟᱹᱨᱮᱫ ᱠᱤᱱᱟᱹᱧ, ᱱᱩᱠᱤᱱ ᱱᱟᱦᱟᱜ ᱠᱤᱱ ᱥᱮᱴᱮᱨ ᱩᱛᱟᱹᱨ ᱟᱠᱟᱱᱟ, ᱞᱚᱴᱟ ᱫᱟᱜ ᱠᱚ ᱚᱰᱚᱠ ᱠᱟᱛᱮᱫ ᱠᱤᱱ ᱟᱹᱨᱩᱵ ᱵᱟᱲᱟ ᱜᱚᱫ ᱟᱠᱟᱱᱟ᱾ ᱠᱟᱹᱢᱤ ᱦᱚᱨᱟ ᱡᱟᱦᱟᱸ ᱛᱤᱱᱟᱹᱜ ᱛᱟᱦᱮᱸ ᱞᱮᱱᱟ ᱚᱱᱟ ᱠᱚᱫᱚ ᱱᱟᱦᱟᱜ ᱯᱮᱲᱟ ᱵᱮᱵᱷᱟᱨ ᱪᱷᱤᱸᱰᱟᱹᱣ ᱟᱠᱟᱱᱟ᱾ ᱟᱫᱚ ᱪᱮᱫ ᱞᱮᱠᱟ ᱠᱷᱚᱵᱚᱨ ᱠᱚ? ᱟᱹᱰᱤ ᱥᱟᱺᱜᱤᱧ ᱵᱤᱱ ᱥᱮᱴᱮᱨ ᱮᱱᱟ᱾ ᱦᱳᱭ, ᱟᱹᱰᱤ ᱥᱟᱺᱜᱤᱧ ᱠᱷᱚᱱ ᱞᱤᱧ ᱥᱮᱴᱮᱨ ᱟᱠᱟᱱᱟ, ᱡᱷᱟᱲᱠᱷᱚᱸᱰ ᱫᱤᱥᱚᱢ ᱠᱷᱚᱱ᱾ ᱡᱷᱟᱲᱠᱷᱚᱸᱰ ᱫᱤᱥᱚᱢ ᱠᱷᱚᱱᱟᱜ᱾ ᱦᱳᱭ, ᱟᱯᱮ ᱚᱲᱟᱜ ᱛᱮ᱾ ᱟᱨ ᱧᱩᱛᱩᱢ ᱠᱟᱹᱴᱤᱡ ᱞᱟᱹᱭ ᱧᱚᱜ ᱠᱟᱜ ᱵᱤᱱ᱾ ᱤᱧᱟᱹᱜ ᱫᱚ ᱱᱟᱦᱟᱜ ᱯᱷᱟᱹᱜᱩ ᱥᱚᱨᱮᱱ ᱱᱟᱦᱟᱜ᱾ ᱯᱷᱟᱹᱜᱩ ᱥᱚᱨᱮᱱ᱾ ᱦᱳᱭ᱾ ᱟᱨ ᱟᱢᱟᱜ ᱫᱚ? ᱤᱧᱟᱹᱜ ᱵᱤᱠᱨᱚᱢ ᱦᱮᱢᱵᱨᱚᱢ᱾ ᱵᱤᱠᱨᱚᱢ᱾ ᱟᱪᱪᱷᱟ, ᱱᱮᱛᱟᱨ ᱪᱮᱫ ᱞᱟᱹᱠᱛᱤ ᱠᱚ ᱛᱟᱦᱮᱸ ᱞᱮᱱᱟ ᱪᱮ ᱱᱚᱝᱠᱟ ᱫᱟᱬᱟ ᱵᱟᱲᱟ ᱪᱮ ᱱᱮᱰᱮ ᱜᱮᱵᱤᱱ ᱦᱮᱡ ᱟᱠᱟᱱᱟ ᱪᱮ ᱪᱮᱫ ᱞᱮᱠᱟ? ᱞᱟᱹᱠᱛᱤ ᱫᱚ ᱵᱟᱭ ᱛᱟᱦᱮᱸ ᱠᱟᱱᱟ, ᱞᱟᱹᱠᱛᱤ ᱫᱚ ᱟᱢ ᱴᱷᱮᱱ ᱜᱮ ᱥᱯᱮᱥᱟᱞ, ᱢᱟᱱᱮ ᱪᱚᱞ ᱤᱧ ᱢᱮᱱᱮᱫᱼᱟ, ᱫᱟᱫᱟ ᱴᱷᱮᱱ ᱞᱟᱝ ᱪᱟᱞᱟᱣ ᱦᱤᱡᱩᱜᱼᱟ᱾ ᱦᱮᱸ, ᱦᱳᱭ᱾ ᱟᱹᱰᱤ ᱢᱟᱨᱟᱝ ᱟᱢᱨᱮᱱ ᱯᱷᱮᱱ ᱯᱷᱚᱞᱳᱭᱤᱝ ᱠᱟᱱ ᱜᱮᱭᱟᱞᱤᱧ ᱟᱹᱞᱤᱧ ᱦᱚᱸ᱾ ᱟᱫᱚ ᱚᱱᱟ ᱫᱤᱭᱮ ᱛᱮᱞᱤᱧ ᱦᱮᱡ ᱥᱮᱴᱮᱨ ᱟᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱨ ᱱᱚᱝᱠᱟ ᱵᱤᱱ ᱥᱮᱴᱮᱨ ᱮᱱᱟ, ᱤᱧ ᱦᱚᱸ ᱢᱚᱱᱮ ᱡᱤᱣᱤ ᱠᱚ ᱠᱟᱹᱴᱤᱡ ᱡᱤᱭᱟᱹᱲ ᱫᱷᱟᱨᱟᱧ ᱵᱩᱡᱷᱟᱹᱣ ᱠᱮᱫᱼᱟ ᱟᱹᱵᱤᱱ ᱠᱚ ᱟᱞᱮ ᱚᱲᱟᱜ ᱥᱮᱴᱮᱨ ᱠᱟᱛᱮᱫ᱾ ᱟᱨ ᱪᱟᱸᱫᱚ ᱵᱚᱸᱜᱟ ᱴᱷᱮᱱ ᱟᱥᱤᱥ ᱛᱷᱩᱢᱤᱧ ᱫᱚᱦᱚᱭᱮᱫᱼᱟ, ᱱᱚᱝᱠᱟ ᱜᱮ ᱟᱯᱮ ᱠᱚᱣᱟᱜ ᱜᱚᱲᱚ ᱥᱚᱯᱚᱦᱚᱫ ᱜᱚᱨᱚᱡᱽ ᱫᱩᱞᱟᱹᱲ ᱛᱟᱦᱮᱱ ᱢᱟ᱾ ᱟᱨ ᱚᱱᱟᱜᱮ ᱨᱟᱹᱥᱠᱟᱹᱧ ᱵᱩᱡᱷᱟᱹᱣᱟ᱾ ᱦᱳᱭ, ᱦᱳᱭ᱾ ᱟᱨ ᱠᱷᱚᱵᱚᱨ ᱠᱚᱢᱟ ᱴᱷᱤᱠ ᱵᱟᱲᱟ ᱜᱮᱭᱟ? ᱯᱩᱨᱟᱹ ᱴᱷᱤᱠ ᱜᱮᱭᱟ᱾ ᱟᱪᱪᱷᱟ, ᱟᱨ ᱟᱹᱛᱩ ᱫᱚ ᱱᱟᱦᱟᱜ ᱚᱠᱟᱨᱮ? ᱡᱷᱟᱲᱠᱷᱚᱸᱰ ᱫᱤᱥᱚᱢ? ᱡᱷᱟᱲᱠᱷᱚᱸᱰ ᱫᱤᱥᱚᱢ ᱛᱩᱱᱜᱟᱹᱢ᱾ ᱛᱩᱱᱜᱟᱹᱢ, ᱚᱱᱟ ᱫᱚ ᱱᱟᱦᱟᱜ ᱚᱠᱟ ᱵᱞᱚᱠ, ᱚᱠᱟ ᱰᱤᱥᱴᱨᱤᱠᱴ ᱪᱮ ᱚᱠᱟ ᱤᱭᱟᱹ ᱠᱚᱨᱮ ᱱᱟᱦᱟᱜ ᱯᱟᱲᱟᱜ ᱠᱟᱱᱟ? ᱚᱱᱟ ᱫᱚ ᱦᱩᱭᱩᱜ ᱠᱟᱱᱟ ᱱᱟᱦᱟᱜ, ᱱᱚᱣᱟ ᱛᱷᱟᱱᱟ ᱫᱚ ᱯᱟᱲᱟᱜ ᱠᱟᱱᱟ ᱱᱟᱦᱟᱜ ᱠᱳᱣᱟᱞᱤ ᱱᱟᱦᱟᱜ᱾ ᱟᱪᱪᱷᱟ᱾ ᱟᱨ ᱦᱟᱹᱨᱱᱟᱹᱯᱟᱛᱟ ᱡᱟᱯᱟᱜ ᱥᱩᱨ᱾ ᱦᱟᱹᱨᱱᱟᱹᱯᱟᱛᱟ, ᱟᱪᱪᱷᱟ, ᱟᱪᱪᱷᱟ᱾ ᱦᱳᱭ, ᱚᱱᱟ ᱥᱩᱨ᱾ ᱟᱪᱪᱷᱟ, ᱟᱪᱪᱷᱟ, ᱴᱷᱤᱠ᱾ 6 ᱠᱤᱞᱳᱢᱤᱴᱟᱨ ᱦᱩᱭᱩᱜᱼᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ ᱢᱟ, ᱱᱚᱜᱼᱚ ᱱᱚᱝᱠᱟ ᱥᱮᱴᱮᱨ ᱱᱟᱵᱤᱱ᱾ ᱟᱨ ᱠᱷᱚᱵᱚᱨ ᱠᱚᱜᱮ ᱞᱟᱹᱭ ᱧᱚᱜ ᱵᱤᱱ ᱟᱹᱵᱤᱱ ᱥᱮᱫᱟᱜ᱾ ᱠᱷᱚᱵᱚᱨ ᱯᱩᱨᱟᱹ ᱴᱷᱤᱠ ᱜᱮᱭᱟ᱾ ᱴᱷᱤᱠ ᱜᱮᱭᱟ᱾ ᱟᱪᱪᱷᱟ᱾ ᱟᱹᱞᱤᱧ ᱫᱚᱞᱤᱧ ᱦᱮᱡ ᱮᱱᱟ, ᱟᱢᱞᱤᱧ ᱧᱮᱞ ᱠᱮᱫ ᱢᱮᱭᱟ, ᱴᱷᱤᱠ ᱜᱮᱭᱟ, ᱟᱹᱰᱤ ᱠᱩᱥᱤ ᱟᱹᱞᱤᱧ ᱦᱚᱸ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱵᱷᱤᱰᱤᱭᱳ ᱠᱚ ᱯᱮ ᱧᱮᱞ ᱥᱟᱸᱜᱮ ᱠᱮᱜᱼᱟ, ᱟᱨ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱵᱚᱱ ᱢᱩᱪᱟᱹᱫ ᱠᱟᱜᱼᱟ, ᱪᱮᱫᱟᱜ ᱥᱮ ᱵᱷᱤᱰᱤᱭᱳ ᱦᱚᱸ ᱟᱹᱰᱤ ᱛᱮᱫ ᱜᱮ ᱞᱚᱢᱵᱟᱜ ᱠᱟᱱᱟ ᱛᱟᱵᱚᱱ᱾ ᱟᱨ ᱤᱧ ᱦᱚᱸ ᱟᱯᱮ ᱠᱚ ᱥᱟᱶ ᱵᱮᱥ ᱴᱷᱤᱠ ᱟᱯ ᱴᱩ ᱰᱮᱴ ᱤᱧ ᱦᱚᱸ ᱵᱟᱹᱧ ᱛᱟᱦᱮᱸ ᱫᱟᱲᱮ ᱜᱚᱫᱟᱜ ᱠᱟᱱᱟ ᱛᱟᱵᱚᱱ, ᱚᱱᱟ ᱞᱟᱹᱜᱤᱫ ᱛᱮ ᱤᱧ ᱦᱚᱸ ᱠᱟᱹᱧ ᱠᱷᱚᱡᱚᱜ ᱠᱟᱱᱟ᱾ ᱟᱨ ᱤᱧ ᱢᱟ ᱦᱟᱱᱟ ᱱᱟᱣᱟ ᱫᱤᱱ ᱜᱮ ᱮᱴᱠᱮᱴᱚᱬᱮ ᱯᱨᱚᱵᱞᱮᱢ ᱡᱟᱭᱜᱟ ᱠᱚᱨᱮ ᱜᱤᱧ ᱛᱟᱦᱮᱱ ᱠᱟᱱᱟ, ᱟᱨ ᱪᱮᱫ ᱤᱧ ᱢᱮᱛᱟ ᱯᱮᱭᱟ ᱛᱟᱵᱚᱱ, ᱵᱷᱤᱰᱤᱭᱳ ᱨᱮ ᱢᱮᱱ ᱢᱮᱱᱛᱮ ᱤᱧ ᱦᱚᱸ ᱟᱨ ᱡᱟᱹᱥᱛᱤ ᱵᱟᱭ ᱢᱮᱱ ᱥᱟᱱᱟᱧ ᱠᱟᱱᱟ᱾ ᱟᱨ ᱱᱚᱣᱟ ᱫᱷᱟᱣ ᱢᱟ ᱚᱱᱮ ᱚᱱᱠᱟ ᱵᱚᱞ ᱮᱱᱮᱡ ᱠᱚᱢᱟ ᱟᱹᱰᱤ ᱛᱮᱫ ᱜᱤᱧ ᱢᱤᱥ ᱠᱮᱜᱼᱟ ᱛᱟᱵᱚᱱ, ᱪᱮᱫᱟᱜ ᱥᱮ ᱟᱹᱰᱤ ᱜᱟᱱ ᱢᱮᱱᱠᱷᱟᱱ ᱟᱹᱰᱤ ᱜᱟᱱ ᱛᱟᱵᱚᱱ, ᱢᱟᱱᱮ ᱚᱱᱠᱟ ᱢᱤᱥ ᱮᱱᱟ, ᱢᱟᱱᱮ ᱫᱩᱠ ᱢᱟ ᱵᱩᱡᱷᱟᱹᱜ ᱠᱟᱱ ᱜᱮᱭᱟ᱾ ᱟᱨ ᱪᱤᱠᱟᱹ ᱱᱚᱜᱼᱚ ᱱᱚᱣᱟ ᱯᱨᱚᱵᱞᱮᱢ ᱡᱟᱭᱜᱟ ᱠᱚᱨᱮ ᱜᱮ ᱛᱟᱵᱚᱱ᱾ ᱟᱫᱚ ᱱᱚᱣᱟ ᱢᱟᱲᱟᱝ ᱵᱷᱤᱰᱤᱭᱳ ᱨᱤᱧ ᱢᱮᱱ ᱞᱮᱫ ᱛᱟᱦᱮᱸᱫ ᱟᱹᱞᱩ ᱨᱮᱱᱟᱜ ᱠᱤᱪᱷᱩ ᱵᱷᱤᱰᱤᱭᱳ ᱠᱞᱤᱯ ᱤᱧ ᱵᱮᱱᱟᱣ ᱟᱠᱟᱫ, ᱱᱚᱣᱟ ᱵᱷᱤᱰᱤᱭᱳ ᱨᱮ ᱥᱚᱲᱮ ᱢᱮᱥᱟ ᱠᱟᱛᱮ ᱟᱯᱮ ᱠᱚᱧ ᱫᱮᱠᱷᱟᱣ ᱯᱮᱭᱟ ᱢᱮᱱᱛᱮ᱾ ᱟᱫᱚ ᱚᱱᱟ ᱵᱷᱤᱰᱤᱭᱳ ᱠᱞᱤᱯ ᱵᱟᱹᱧ ᱥᱚᱲᱮ ᱢᱮᱥᱟ ᱫᱟᱲᱮᱭᱟᱜ ᱠᱟᱱᱟ ᱟᱹᱞᱩ ᱵᱚᱨᱟ ᱨᱮᱱᱟᱜ ᱫᱚ ᱛᱟᱵᱚᱱ, ᱪᱮᱫᱟᱜ ᱥᱮ ᱱᱚᱣᱟ ᱵᱷᱤᱰᱤᱭᱳ ᱦᱚᱸ ᱟᱹᱰᱤ ᱛᱮᱫ ᱜᱮ ᱞᱚᱢᱵᱟᱜ ᱠᱟᱱᱟ᱾ ᱱᱚᱣᱟ ᱵᱷᱤᱰᱤᱭᱳ ᱨᱮ ᱱᱤᱛᱚᱜ ᱥᱚᱲᱮ ᱢᱮᱥᱟᱭᱟ, ᱢᱟᱱᱮ ᱤᱱᱴᱟᱨᱮᱥᱴᱤᱝ ᱦᱚᱸ ᱵᱟᱭ ᱵᱩᱡᱷᱟᱹᱜᱼᱟ᱾ ᱟᱫᱚ ᱱᱮᱠᱥᱴ ᱵᱷᱤᱰᱤᱭᱳ ᱨᱮ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱦᱤᱡᱩᱜᱼᱟ᱾ ᱚᱱᱟ ᱨᱮᱫᱚ ᱡᱟᱦᱟᱸ ᱛᱤᱱᱟᱹᱜ ᱞᱚᱢᱵᱟᱭᱮᱱ ᱨᱮᱦᱚᱸ ᱚᱱᱟ ᱱᱟᱦᱟᱜ ᱟᱹᱞᱩ ᱨᱮᱱᱟᱜ ᱵᱷᱤᱰᱤᱭᱳ ᱠᱞᱤᱯ ᱱᱟᱦᱟᱜ ᱢᱮᱥᱟ ᱠᱟᱛᱮ ᱱᱟᱦᱟᱜ ᱟᱯᱮ ᱠᱚᱧ ᱫᱮᱠᱷᱟᱣ ᱥᱚᱫᱚᱨ ᱟᱯᱮᱭᱟ ᱛᱟᱵᱚᱱ᱾ ᱟᱨ ᱚᱱᱮ ᱚᱱᱠᱟ ᱱᱟᱦᱟᱜ ᱤᱧ ᱦᱚᱸ ᱱᱚᱣᱟ ᱵᱟᱨᱥᱤᱧ ᱦᱚᱸ ᱚᱱᱮ ᱚᱱᱠᱟ ᱠᱷᱮᱞ ᱠᱚ ᱵᱚᱦᱩᱛ ᱜᱮ ᱛᱟᱦᱮᱱ ᱠᱟᱱ ᱜᱮᱭᱟ᱾ ᱟᱨ ᱤᱧ ᱦᱚᱸ ᱛᱟᱵᱚᱱ ᱮᱴᱠᱮᱴᱚᱬᱮ ᱡᱷᱮᱸᱜᱟ ᱡᱷᱟᱢᱮᱞᱟ ᱠᱚᱨᱮᱧ ᱛᱟᱦᱮᱱ ᱠᱟᱱ ᱤᱫᱤ ᱛᱮ ᱱᱟᱦᱟᱜ ᱤᱧ ᱦᱚᱸ ᱚᱠᱟ ᱨᱮᱦᱚᱸ ᱵᱟᱹᱧ ᱮᱴᱮᱱᱰ ᱜᱚᱫ ᱫᱟᱲᱮᱭᱟᱜ ᱠᱟᱱᱟ᱾ ᱟᱫᱚ ᱟᱹᱰᱤ ᱥᱩᱨ ᱫᱤᱱ ᱠᱷᱚᱱᱟᱜ ᱜᱮ ᱱᱟᱦᱟᱜ ᱟᱵᱚ ᱦᱚᱸ ᱱᱟᱦᱟᱜ ᱵᱚ ᱥᱮᱞᱮᱫᱚᱜᱼᱟ ᱠᱷᱮᱲᱚ ᱠᱚᱨᱮ ᱱᱟᱦᱟᱜ᱾ ᱟᱨ ᱮᱴᱠᱮᱴᱚᱬᱮ ᱠᱚ ᱟᱞᱚ ᱦᱤᱡᱩᱜ ᱢᱟ ᱛᱟᱵᱚᱱ, ᱡᱷᱮᱸᱜᱟ ᱡᱷᱟᱢᱮᱞᱟ ᱠᱚ ᱟᱞᱚ ᱦᱤᱡᱩᱜ ᱢᱟ, ᱟᱨ ᱟᱯᱮ ᱠᱚ ᱟᱥᱤᱨᱵᱟᱫᱽ ᱛᱟᱦᱮᱱ ᱢᱟ, ᱡᱮᱢᱚᱱ ᱡᱤᱭᱟᱹᱲ ᱜᱤᱧ ᱛᱟᱦᱮᱱ ᱢᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫᱮᱜᱼᱟ᱾ ᱱᱮᱠᱥᱴ ᱵᱷᱤᱰᱤᱭᱳ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾